ᱟᱯᱮ ᱥᱟᱱᱟᱢ ᱠᱚ ᱤᱧ ᱥᱮᱫ ᱠᱷᱚᱱ ᱟᱹᱰᱤ ᱢᱟᱱᱚᱛ ᱡᱚᱦᱟᱨ᱾ ᱤᱥᱚᱨ ᱵᱟᱵᱟᱧ ᱥᱟᱨᱦᱟᱣ ᱫᱮ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱧᱩᱛᱩᱢ ᱛᱮ᱾ ᱟᱵᱚ ᱡᱚᱛᱚ ᱠᱚ ᱱᱚᱣᱟ ᱟᱹᱛ ᱵᱚᱱ ᱧᱟᱢ ᱟᱠᱟᱫᱟ, ᱡᱮᱢᱚᱱ ᱤᱥᱚᱨᱟᱜ ᱠᱟᱛᱷᱟ ᱠᱷᱚᱱ ᱟᱵᱚ ᱫᱚᱵᱚᱱ ᱜᱟᱞᱢᱟᱨᱟᱣ᱾ ᱟᱫᱚ ᱫᱮᱞᱟ ᱠᱷᱟᱴᱚ ᱢᱟᱪᱷᱟ ᱵᱚᱱ ᱠᱚᱭᱟ ᱟᱨ ᱤᱱᱟᱹ ᱛᱟᱭᱚᱢ ᱛᱮ ᱟᱵᱚ ᱫᱚ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣᱟ᱾ ᱫᱮᱞᱟ ᱵᱚᱱ ᱠᱚᱭ ᱞᱮᱜᱮ᱾ ᱥᱤᱨᱡᱚᱱ ᱢᱟᱞᱟ ᱨᱮᱱ ᱡᱤᱣᱮᱫ ᱤᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱞᱟᱹᱜᱤᱫ ᱛᱮ᱾ ᱮ ᱵᱟᱵᱟ, ᱞᱮ ᱠᱚᱭᱮᱫ ᱠᱟᱱᱟ, ᱫᱮ ᱟᱞᱮ ᱥᱟᱶᱛᱮ ᱦᱩᱭᱩᱜ ᱢᱮ ᱟᱨ ᱟᱢᱟᱜ ᱠᱟᱛᱷᱟ ᱠᱷᱚᱱ ᱜᱟᱞᱢᱟᱨᱟᱣ ᱨᱮ ᱵᱷᱚᱨ ᱟᱞᱮ ᱢᱮ᱾ ᱟᱢᱨᱮᱱ ᱜᱩᱛᱤ ᱞᱟᱲ ᱪᱟᱲᱮ ᱢᱮ, ᱟᱸᱡᱚᱢ ᱡᱚᱛᱚ ᱦᱚᱲ ᱠᱚ ᱵᱷᱚᱨ ᱠᱚᱢᱮ᱾ ᱛᱮᱦᱮᱧᱟᱜ ᱜᱟᱯᱟᱞᱢᱟᱨᱟᱣ ᱟᱢᱟᱜ ᱠᱟᱛᱷᱟ ᱠᱷᱚᱱ ᱟᱸᱡᱚᱢ ᱟᱞᱮ ᱡᱚᱛᱚ ᱠᱚ ᱞᱟᱹᱜᱤᱫ ᱵᱷᱚᱨ ᱟᱱᱟᱜ ᱵᱟᱲᱮ ᱦᱩᱭᱩᱜ ᱢᱟ᱾ ᱯᱨᱚᱵᱷᱩ, ᱥᱟᱱᱟᱢ ᱞᱮᱠᱟᱱ ᱟᱜ ᱠᱚᱴᱟᱜ ᱠᱚ, ᱵᱟᱝ ᱜᱟᱱᱚᱜᱟᱜ ᱠᱚ, ᱛᱟᱹᱠᱤᱡᱚᱜᱟᱜ ᱠᱚ, ᱥᱟᱱᱟᱢ ᱯᱨᱚᱵᱷᱩ ᱡᱤᱥᱩ ᱧᱩᱛᱩᱢ ᱛᱮᱞᱮ ᱦᱩᱠᱩᱢᱟᱜ ᱠᱟᱱᱟ, ᱟᱞᱮ ᱴᱷᱮᱱ ᱠᱷᱚᱱ ᱥᱟᱺᱜᱤᱧᱚᱜ ᱢᱟ᱾ ᱯᱨᱚᱵᱷᱩ, ᱟᱢᱨᱮᱱ ᱜᱩᱛᱤ ᱞᱟᱲ ᱪᱟᱲᱮ ᱢᱮ ᱟᱨ ᱟᱸᱡᱚᱢ ᱡᱚᱛᱚ ᱦᱚᱲ ᱠᱚ ᱵᱷᱚᱨ ᱠᱚᱢᱮ᱾ ᱥᱟᱱᱟᱢᱟᱜ ᱟᱢᱟᱜ ᱛᱤᱨᱮᱞᱮ ᱡᱤᱢᱟᱹ ᱠᱮᱫᱟ, ᱟᱞᱮ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱮᱦᱚᱨ ᱠᱚᱭ ᱡᱚᱝ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ᱾ ᱛᱮᱦᱮᱧ ᱟᱵᱚ ᱫᱚ ᱥᱚᱥᱛᱚᱨ ᱠᱟᱛᱷᱟ ᱠᱷᱚᱱ ᱵᱚᱱ ᱜᱟᱞᱢᱟᱨᱟᱣᱟ ᱟᱨ ᱟᱵᱚ ᱫᱚ ᱛᱮᱦᱮᱧ ᱫᱚᱵᱚᱱ ᱜᱟᱞᱢᱟᱨᱟᱣᱟ, ᱟᱞᱚᱯᱮ ᱵᱚᱛᱚᱨᱚᱜᱼᱟ, ᱨᱟᱹᱥᱠᱟᱹᱜ ᱯᱮ᱾ ᱱᱚᱣᱟ ᱵᱚᱦᱚᱜ ᱠᱟᱛᱷᱟ ᱠᱟᱱ ᱛᱟᱵᱚᱱᱟ, ᱟᱞᱚᱯᱮ ᱵᱚᱛᱚᱨᱚᱜᱼᱟ, ᱨᱟᱹᱥᱠᱟᱹᱜ ᱯᱮ᱾ ᱟᱫᱚ ᱱᱚᱣᱟ ᱞᱟᱹᱜᱤᱫ ᱵᱚᱱ ᱯᱟᱲᱦᱟᱣᱟ ᱢᱟᱛᱷᱟᱭᱟᱜ ᱵᱷᱟᱜᱮ ᱥᱚᱢᱵᱟᱫ 28 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ 10 ᱠᱟᱹᱞᱤ ᱦᱟᱹᱵᱤᱡ᱾ ᱚᱸᱰᱮ ᱫᱚ ᱱᱚᱝᱠᱟ ᱚᱞ ᱠᱟᱱᱟ, ᱟᱫᱚ ᱡᱤᱨᱟᱹᱜ ᱢᱟᱦᱟ ᱛᱟᱭᱚᱢ ᱦᱟᱯᱛᱟ ᱨᱮᱭᱟᱜ ᱯᱟᱹᱦᱤᱞ ᱫᱤᱱ ᱯᱟᱦᱟ ᱯᱩᱦᱩ ᱡᱚᱠᱷᱮᱡ ᱢᱟᱜᱽᱫᱟᱞᱟ ᱨᱮᱱ ᱢᱟᱨᱤᱭᱟᱢ ᱟᱨ ᱩᱱᱤ ᱮᱴᱟᱜ ᱢᱟᱨᱤᱭᱟᱢ ᱫᱚ ᱛᱚᱯᱟ ᱧᱮᱧᱮᱞ ᱠᱤᱱ ᱪᱟᱞᱟᱣ ᱮᱱᱟ᱾ ᱩᱱᱨᱮ ᱟᱪᱠᱟ ᱜᱮ ᱫᱷᱟᱹᱨᱛᱤ ᱞᱟᱲᱟᱣ ᱮᱱᱟ᱾ ᱮᱱᱛᱮ ᱯᱨᱚᱵᱷᱩ ᱨᱮᱱ ᱢᱤᱫᱴᱮᱱ ᱜᱚᱰᱮᱛ ᱫᱚ ᱥᱮᱨᱢᱟ ᱠᱷᱚᱱᱮ ᱯᱷᱮᱰ ᱦᱮᱡ ᱮᱱᱟ ᱟᱨ ᱛᱚᱯᱟ ᱫᱩᱣᱟᱹᱨ ᱠᱷᱚᱱ ᱫᱷᱤᱨᱤ ᱚᱪᱚᱜ ᱠᱟᱛᱮ ᱚᱱᱟ ᱪᱮᱛᱟᱱ ᱨᱮᱭᱮ ᱫᱩᱲᱩᱵ ᱮᱱᱟ᱾ ᱩᱱᱤᱭᱟᱜ ᱢᱩᱴᱷᱟᱹᱱ ᱫᱚ ᱵᱤᱡᱽᱞᱤ ᱞᱮᱠᱟ ᱟᱨ ᱩᱱᱤᱭᱟᱜ ᱠᱤᱪᱨᱤᱡ ᱠᱚᱫᱚ ᱦᱤᱢ ᱞᱮᱠᱟ ᱯᱤᱲᱤᱫ ᱯᱤᱲᱤᱫ ᱯᱩᱸᱰ ᱛᱟᱦᱮᱸ ᱠᱟᱱᱟ᱾ ᱩᱱᱤ ᱵᱚᱛᱚᱨ ᱛᱮ ᱯᱟᱦᱨᱟᱫᱟᱨ ᱠᱚᱫᱚ ᱛᱷᱟᱨ ᱛᱷᱟᱨᱟᱣ ᱠᱚ ᱮᱦᱚᱵ ᱮᱱᱟ ᱟᱨ ᱜᱚᱡ ᱦᱚᱲ ᱵᱟᱨᱟᱜ ᱮᱱᱟ ᱠᱚ᱾ ᱥᱮᱨᱢᱟ ᱜᱚᱰᱮᱛ ᱫᱚ ᱢᱟᱹᱭᱡᱤᱣᱮ ᱢᱮᱛᱟᱫ ᱠᱤᱱᱟ, "ᱟᱞᱚᱵᱮᱱ ᱵᱚᱛᱚᱨᱚᱜᱼᱟ, ᱮᱱᱛᱮ ᱤᱧᱤᱧ ᱵᱟᱰᱟᱭᱟ ᱟᱵᱮᱱ ᱫᱚ ᱠᱨᱩᱥ ᱩᱪᱩ ᱞᱮᱱ ᱡᱤᱥᱩ ᱵᱮᱱ ᱧᱟᱢ ᱵᱟᱲᱟᱭᱮᱫᱮ ᱠᱟᱱᱟ᱾ ᱱᱚᱰᱮ ᱫᱚ ᱵᱟᱹᱱᱩᱭᱟ᱾ ᱩᱱᱤ ᱫᱚ ᱪᱮᱫ ᱞᱮᱠᱟᱭ ᱢᱮᱱ ᱞᱮᱫ, ᱚᱱᱠᱟ ᱜᱮᱭᱮ ᱡᱮᱣᱮᱫ ᱵᱮᱨᱮᱫ ᱟᱠᱟᱱᱟ᱾ ᱫᱮᱞᱟ ᱦᱤᱡᱩᱜ ᱛᱮ ᱚᱱᱮᱭᱮ ᱜᱤᱛᱤᱡ ᱞᱮᱱ ᱡᱟᱭᱜᱟ ᱧᱮᱞ ᱵᱮᱱ, ᱟᱨ ᱩᱥᱟᱹᱨᱟ ᱥᱮᱱ ᱠᱟᱛᱮ ᱩᱱᱤ ᱨᱮᱱ ᱪᱮᱞᱟ ᱠᱚ ᱞᱟᱹᱭ ᱟᱠᱚ ᱵᱮᱱ, ᱩᱱᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱᱟ ᱟᱨ ᱩᱱᱠᱩ ᱞᱟᱦᱟᱛᱮ ᱜᱟᱹᱞᱤᱞ ᱛᱮᱭᱮ ᱪᱟᱞᱟᱜ ᱠᱟᱱᱟ᱾ ᱩᱱᱠᱩ ᱫᱚ ᱚᱸᱰᱮ ᱜᱮᱠᱚ ᱧᱮᱞᱮᱭᱟ᱾ ᱟᱨ ᱧᱮᱞ ᱵᱮᱱ, ᱤᱧ ᱫᱚᱧ ᱞᱟᱹᱭ ᱞᱟᱦᱟᱣᱟᱫ ᱵᱤᱱᱟ᱾ ᱩᱱᱠᱤᱱ ᱫᱚ ᱵᱚᱛᱚᱨ ᱟᱨ ᱨᱟᱹᱥᱠᱟᱹ ᱥᱟᱞᱟᱜ ᱩᱥᱟᱹᱨᱟ ᱛᱮ ᱛᱚᱯᱟ ᱠᱷᱚᱱ ᱩᱰᱩᱠ ᱠᱟᱛᱮ ᱡᱤᱥᱩ ᱨᱮᱱ ᱪᱮᱞᱟ ᱠᱚ ᱱᱚᱣᱟ ᱠᱷᱚᱵᱚᱨ ᱞᱟᱹᱭ ᱟᱠᱚ ᱞᱟᱹᱜᱤᱫ ᱠᱤᱱ ᱧᱤᱨ ᱪᱟᱞᱟᱣᱱᱟ᱾ ᱟᱨ ᱟᱪᱠᱟ ᱜᱮ ᱩᱱᱠᱤᱱ ᱥᱟᱢᱟᱝ ᱨᱮ ᱡᱤᱥᱩᱭ ᱦᱮᱡ ᱮᱱ ᱛᱮᱭᱮ ᱡᱚᱦᱟᱨᱟᱫ ᱠᱤᱱᱟᱹ᱾ ᱩᱱᱠᱤᱱ ᱫᱚ ᱥᱮᱱ ᱥᱩᱨ ᱠᱟᱛᱮ ᱡᱟᱸᱜᱟ ᱠᱤᱱ ᱦᱟᱹᱲᱩᱵ ᱠᱮᱫᱮᱭᱟ ᱟᱨ ᱠᱤᱱ ᱥᱮᱵᱟᱣᱟᱫᱮᱭᱟ᱾ ᱡᱤᱥᱩᱭ ᱢᱮᱛᱟᱫ ᱠᱤᱱᱟᱹ, "ᱟᱞᱚᱵᱮᱱ ᱵᱚᱛᱚᱨᱚᱜᱼᱟ᱾ ᱟᱵᱮᱱ ᱫᱚ ᱪᱟᱞᱟᱣ ᱠᱟᱛᱮ ᱤᱧ ᱨᱮᱱ ᱵᱚᱭᱦᱟ ᱠᱚ ᱜᱟᱹᱞᱤᱞ ᱛᱮ ᱥᱮᱱᱚᱜ ᱢᱮᱛᱟ ᱠᱚᱵᱮᱱ, ᱩᱱᱠᱩ ᱫᱚ ᱚᱸᱰᱮ ᱜᱮᱠᱚ ᱧᱮᱞᱮᱧᱟ᱾" ᱤᱥᱥᱚᱨᱮ ᱥᱟᱨᱦᱟᱣ ᱠᱚᱜ ᱢᱟ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱟᱵᱚ ᱫᱚ ᱛᱷᱚᱲᱟ ᱫᱤᱱ ᱞᱟᱦᱟ ᱜᱮ ᱯᱨᱚᱵᱷᱩ ᱡᱤᱥᱩ ᱢᱟᱥᱤᱭᱟᱜ ᱜᱩᱡᱩᱜ ᱵᱟᱵᱚᱫ ᱛᱮ ᱟᱨ ᱜᱚᱡ ᱠᱷᱚᱱ ᱡᱤᱣᱮᱫ ᱵᱮᱨᱮᱫᱚᱜ ᱨᱮᱭᱟᱜ ᱯᱚᱨᱚᱵᱽ ᱵᱚᱱ ᱢᱟᱱᱟᱣ ᱠᱮᱫᱟ᱾ ᱡᱤᱥᱩ ᱢᱟᱥᱤᱭᱟᱜ ᱜᱚᱡ ᱠᱚ ᱠᱷᱚᱱ ᱡᱤᱣᱮᱫ ᱵᱮᱨᱮᱫᱚᱜ ᱫᱚ ᱠᱷᱨᱤᱥᱴᱟᱱ ᱵᱤᱥᱣᱟᱹᱥ ᱨᱮᱭᱟᱜ ᱢᱤᱫᱴᱮᱱ ᱟᱥᱚᱞ ᱡᱤᱱᱤᱥ ᱠᱟᱱᱟ, ᱵᱚᱱ ᱢᱮᱱ ᱠᱮᱭᱟ ᱠᱮᱱᱫᱨᱚ ᱵᱤᱱᱫᱩ ᱠᱟᱱᱟ᱾ ᱡᱩᱫᱤ ᱯᱨᱚᱵᱷᱩ ᱡᱤᱥᱩ ᱢᱟᱥᱤ ᱜᱚᱡ ᱠᱚ ᱠᱷᱚᱱ ᱵᱟᱭ ᱡᱤᱣᱮᱫ ᱵᱮᱨᱮᱫ ᱞᱮᱱᱠᱷᱟᱱ ᱦᱩᱱᱟᱝ ᱟᱵᱚᱣᱟᱜ ᱯᱟᱹᱛᱭᱟᱹᱣ ᱫᱚ ᱟᱹᱣᱲᱤᱭᱟᱜ ᱠᱚᱜ ᱛᱟᱵᱚᱱᱟ, ᱟᱵᱚᱣᱟᱜ ᱠᱟᱹᱭ ᱠᱚ ᱵᱟᱝ ᱤᱠᱟᱹ ᱠᱚᱜ ᱛᱟᱵᱚᱱᱟ, ᱟᱨ ᱥᱚᱱᱚᱛ ᱥᱚᱥᱛᱚᱨ ᱫᱚ ᱮᱲᱮ ᱜᱮ ᱥᱟᱹᱵᱤᱛ ᱠᱚᱜᱼᱟ᱾ ᱢᱮᱱᱠᱷᱟᱱ ᱵᱟᱭᱵᱮᱞ ᱫᱚᱭ ᱢᱮᱱᱮᱫ ᱠᱟᱱᱟ, ᱱᱚᱝᱠᱟᱭ ᱢᱮᱱᱮᱫ ᱠᱟᱱᱟ, ᱢᱮᱱᱠᱷᱟᱱ ᱱᱤᱛᱚᱜ ᱢᱟᱹᱥᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱚᱪᱚ ᱟᱠᱟᱱᱟ, ᱡᱟᱹᱯᱤᱫ ᱟᱠᱟᱫ ᱠᱚ ᱢᱩᱫᱽ ᱨᱮᱱ ᱯᱟᱹᱦᱤᱞ ᱡᱚᱜᱤ᱾ ᱦᱮᱸ, ᱛᱚᱵᱮ ᱥᱚᱥᱛᱚᱨ ᱠᱟᱛᱷᱟ ᱫᱚᱭ ᱢᱮᱱᱮᱫ ᱠᱟᱱᱟ ᱡᱮ ᱯᱨᱚᱵᱷᱩ ᱫᱚ ᱥᱟᱹᱨᱤ ᱜᱮᱭᱮ ᱡᱤᱣᱮᱫ ᱵᱮᱨᱮᱫ ᱟᱠᱟᱱᱟ ᱢᱮᱱᱛᱮ᱾ ᱯᱨᱚᱵᱷᱩ ᱡᱤᱥᱩ ᱢᱟᱹᱥᱤ ᱜᱚᱡ ᱠᱚ ᱠᱷᱚᱱ ᱡᱤᱣᱮᱫ ᱵᱮᱨᱮᱫᱚᱜ ᱨᱮᱭᱟᱜ ᱯᱨᱚᱢᱟᱱ ᱫᱚ ᱪᱮᱫ ᱠᱚ ᱦᱩᱭ ᱫᱟᱲᱮᱭᱟᱜᱼᱟ? ᱟᱫᱚ ᱡᱩᱫᱤ ᱵᱚᱱ ᱯᱟᱲᱦᱟᱣ ᱞᱮᱠᱷᱟᱱ ᱥᱚᱥᱛᱚᱨ ᱠᱚᱨᱮ ᱟᱨ ᱤᱛᱤᱦᱟᱥ ᱠᱚ ᱵᱚᱱ ᱯᱟᱲᱦᱟᱣ ᱞᱮᱠᱷᱟᱱ, ᱯᱟᱹᱦᱤᱞᱟᱜ ᱯᱨᱚᱢᱟᱱ ᱫᱚ ᱱᱚᱣᱟ ᱵᱚᱱ ᱧᱮᱞᱮᱫ ᱠᱟᱱᱟ ᱡᱮ ᱯᱨᱚᱵᱷᱩ ᱡᱤᱥᱩ ᱢᱟᱹᱥᱤ ᱚᱠᱟᱭ ᱡᱤᱣᱮᱫ ᱵᱮᱨᱮᱫ ᱮᱱ, ᱚᱱᱟ ᱨᱮᱭᱟᱜ ᱯᱨᱚᱢᱟᱱ ᱫᱚ ᱠᱟᱱᱟ ᱠᱷᱟᱹᱞᱤ ᱠᱚᱵᱚᱨ᱾ ᱡᱤᱥᱩ ᱢᱟᱹᱥᱤᱭᱟᱜ ᱚᱠᱟ ᱠᱚᱵᱚᱨ, ᱚᱱᱟ ᱫᱚ ᱛᱮᱦᱮᱧ ᱠᱷᱟᱹᱞᱤ ᱜᱮᱭᱟ᱾ ᱟᱨ ᱱᱚᱣᱟ ᱫᱚᱭ ᱥᱟᱹᱵᱤᱛᱮᱫ ᱠᱟᱱᱟ ᱡᱮ ᱯᱨᱚᱵᱷᱩ ᱡᱤᱥᱩ ᱢᱟᱹᱥᱤ ᱫᱚᱭ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱᱟ᱾ ᱡᱩᱫᱤ ᱜᱚᱡ ᱠᱚ ᱠᱷᱚᱱ ᱯᱨᱚᱵᱷᱩ ᱡᱤᱥᱩ ᱢᱟᱹᱥᱤ ᱵᱟᱭ ᱡᱤᱣᱮᱫ ᱵᱮᱨᱮᱫ ᱟᱠᱟᱱ ᱠᱷᱟᱱ, ᱩᱱᱤᱭᱟᱜ ᱦᱚᱲᱢᱚ ᱫᱚ ᱚᱠᱟᱭᱮᱱᱟ? ᱮᱱᱛᱮ ᱠᱚᱵᱚᱨ ᱢᱟ ᱩᱱᱠᱩ ᱥᱤᱯᱟᱹᱦᱤ ᱠᱚᱠᱚ ᱯᱟᱦᱨᱟᱭᱮᱫ ᱠᱟᱱ ᱛᱟᱦᱮᱸᱫ, ᱟᱨ ᱩᱱᱤ ᱨᱮᱱ ᱪᱮᱞᱟ ᱠᱚᱢᱟ ᱵᱚᱛᱚᱨᱚᱜ ᱠᱟᱱᱛᱮ ᱩᱱᱠᱩ ᱫᱚᱠᱚ ᱩᱠᱩ ᱟᱠᱟᱱ ᱛᱟᱦᱮᱸᱫ, ᱵᱟᱠᱚ ᱵᱟᱲᱟᱭ ᱠᱟᱱ ᱛᱟᱦᱮᱸ ᱠᱟᱱᱟ᱾ ᱟᱫᱚ ᱚᱱᱟ ᱫᱚ ᱱᱚᱣᱟᱭ ᱯᱨᱚᱢᱟᱱᱤᱛᱮᱫ ᱠᱟᱱᱟ ᱡᱮ ᱥᱟᱹᱨᱤᱜᱮ ᱯᱨᱚᱵᱷᱩ ᱡᱤᱥᱩ ᱢᱟᱹᱥᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱᱟ᱾ ᱡᱩᱫᱤ ᱨᱮᱦᱚᱸ ᱩᱱᱠᱩ ᱫᱷᱚᱨᱚᱢ ᱟᱹᱭᱩᱨ ᱠᱚᱫᱚ ᱥᱤᱯᱟᱹᱦᱤ ᱠᱚ ᱯᱚᱭᱥᱟ ᱠᱚ ᱮᱢᱟᱣᱟᱫ ᱠᱚᱣᱟ ᱟᱨ ᱠᱚ ᱢᱮᱛᱟᱣᱟᱫ ᱠᱚᱣᱟ ᱡᱮ, "ᱟᱯᱮ ᱫᱚ ᱞᱟᱹᱭ ᱯᱮ, ᱟᱞᱮ ᱞᱮ ᱡᱟᱹᱯᱤᱫ ᱮᱫ ᱠᱟᱱ ᱛᱟᱦᱮᱱ ᱚᱠᱛᱮ ᱨᱮ ᱩᱱᱤ ᱨᱮᱱ ᱪᱮᱞᱟ ᱠᱚᱠᱚ ᱤᱫᱤ ᱠᱮᱫᱮᱭᱟ", ᱢᱮᱛᱟᱜ ᱢᱮ ᱱᱚᱝᱠᱟ ᱮᱲᱮ ᱨᱚᱲ ᱞᱟᱹᱜᱤᱫ ᱠᱚ ᱢᱮᱛᱟᱣᱟᱫ ᱠᱚᱣᱟ᱾ ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱᱟ ᱡᱮ ᱩᱱᱤᱭᱟᱜ ᱠᱚᱵᱚᱨ, ᱠᱷᱟᱹᱞᱤ ᱠᱚᱵᱚᱨ ᱫᱚ ᱱᱚᱣᱟᱭ ᱥᱚᱫᱚᱨᱮᱫ ᱠᱟᱱᱟ, ᱯᱨᱚᱵᱷᱩ ᱡᱤᱥᱩ ᱢᱟᱹᱥᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱠᱟᱱᱟ ᱢᱮᱱᱛᱮ᱾ ᱫᱚᱥᱟᱨᱟᱜ ᱯᱨᱚᱢᱟᱱ ᱫᱚ ᱠᱟᱱᱟ, ᱩᱱᱤ ᱜᱚᱡ ᱠᱚ ᱠᱷᱚᱱ ᱡᱤᱣᱮᱫ ᱵᱮᱨᱮᱫ ᱛᱟᱭᱚᱢ ᱟᱭᱢᱟ ᱦᱚᱲ ᱴᱷᱮᱱᱮ ᱥᱚᱫᱚᱨ ᱮᱱᱟ, ᱟᱭᱢᱟ ᱦᱚᱲ ᱠᱚ ᱧᱮᱞ ᱠᱮᱫᱮᱭᱟ᱾ ᱤᱱᱟᱹ ᱠᱟᱛᱮ ᱛᱮᱥᱟᱨᱟᱜ ᱯᱨᱚᱢᱟᱱ ᱫᱚ ᱱᱚᱣᱟ ᱵᱚᱱ ᱢᱮᱱ ᱫᱟᱲᱮᱭᱟᱜᱼᱟ ᱡᱮ ᱩᱱᱠᱩ 11 ᱜᱚᱴᱮᱱ ᱪᱮᱞᱟ ᱚᱠᱚᱭ ᱠᱚ ᱛᱟᱦᱮᱸ ᱠᱟᱱ, ᱩᱱᱠᱩᱣᱟᱜ ᱡᱤᱵᱚᱱ ᱨᱮ ᱡᱤᱥᱩ ᱢᱟᱹᱥᱤ ᱜᱚᱡ ᱠᱚ ᱠᱷᱚᱱ ᱡᱤᱣᱮᱫ ᱵᱮᱨᱮᱫ ᱛᱟᱭᱚᱢ ᱟᱭᱢᱟ ᱵᱚᱫᱚᱞ ᱦᱮᱡ ᱮᱱᱟ᱾ ᱩᱱᱠᱩ ᱚᱠᱚᱭ ᱫᱚᱠᱚ ᱵᱚᱛᱚᱨ ᱛᱮᱠᱚ ᱩᱠᱩ ᱵᱟᱲᱟᱭ ᱠᱟᱱ ᱛᱟᱦᱮᱸᱫ, ᱢᱮᱱᱠᱷᱟᱱ ᱛᱟᱭᱚᱢ ᱛᱮᱫᱚ ᱟᱹᱰᱤ ᱥᱟᱦᱟᱥ ᱦᱮᱡ ᱟᱫ ᱠᱚᱣᱟ ᱟᱨ ᱤᱥᱚᱨᱟᱜ ᱠᱟᱛᱷᱟ ᱞᱟᱹᱭ ᱞᱟᱹᱜᱤᱫ ᱩᱱᱠᱩ ᱫᱚ ᱫᱟᱲᱮ ᱠᱚ ᱧᱟᱢ ᱠᱮᱫᱟ᱾ ᱟᱨ ᱢᱤᱫᱴᱮᱱ ᱯᱨᱚᱢᱟᱱ ᱫᱚ ᱱᱚᱣᱟ ᱵᱚᱱ ᱧᱮᱞ ᱫᱟᱲᱮᱭᱟᱜᱼᱟ ᱡᱮ ᱯᱨᱚᱵᱷᱩ ᱡᱤᱥᱩ ᱢᱟᱹᱥᱤ ᱜᱚᱡ ᱠᱚ ᱠᱷᱚᱱ ᱡᱤᱣᱮᱫ ᱵᱮᱨᱮᱫ ᱮᱱ ᱨᱮᱭᱟᱜ ᱯᱨᱚᱢᱟᱱ ᱫᱚ ᱠᱟᱱᱟ, ᱛᱮᱦᱮᱧ ᱚᱠᱟᱴᱟᱜ ᱫᱷᱟᱹᱨᱛᱤ ᱨᱮ ᱢᱟᱱᱰᱤᱨ ᱢᱮᱱᱟᱜ, ᱚᱥᱛᱤᱛᱣ ᱨᱮ, ᱚᱱᱟᱜᱮ ᱢᱤᱫᱴᱮᱱ ᱯᱨᱚᱢᱟᱱ ᱫᱚ ᱠᱟᱱᱟ ᱡᱮ ᱡᱤᱥᱩ ᱢᱟᱹᱥᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱᱟ ᱢᱮᱱᱛᱮ᱾ ᱛᱮᱦᱮᱧ ᱟᱵᱚ ᱫᱚ ᱢᱟᱛᱷᱟᱭᱟ ᱵᱷᱟᱜᱮ ᱥᱚᱢᱵᱟᱫ 28 ᱦᱟᱹᱴᱤᱧ ᱯᱟᱹᱦᱤᱞ ᱠᱟᱹᱞᱤ ᱠᱷᱚᱱ 10 ᱠᱟᱹᱞᱤ ᱠᱷᱚᱱ ᱵᱚᱱ ᱜᱟᱞᱢᱟᱨᱟᱣ ᱠᱟᱱᱟ᱾ ᱟᱨ ᱟᱵᱚᱣᱟᱜ ᱵᱚᱦᱚᱜ ᱠᱟᱛᱷᱟ ᱫᱚ ᱵᱚᱱ ᱟᱸᱡᱚᱢ ᱠᱮᱫᱟ ᱡᱮ ᱟᱞᱚᱯᱮ ᱵᱚᱛᱚᱨᱚᱜᱼᱟ, ᱨᱟᱹᱥᱠᱟᱹᱜ ᱯᱮ᱾ ᱱᱚᱣᱟ ᱟᱵᱚ ᱫᱚᱵᱚᱱ ᱜᱟᱞᱢᱟᱨᱟᱣ ᱠᱟᱱᱟ᱾ ᱯᱨᱚᱵᱷᱩ ᱡᱤᱥᱩ ᱢᱟᱹᱥᱤ ᱜᱚᱡ ᱠᱚ ᱠᱷᱚᱱ ᱡᱤᱣᱮᱫ ᱵᱤᱨᱤᱫ ᱮᱱ ᱨᱮᱭᱟᱜ ᱥᱚᱢᱵᱟᱫ ᱫᱚ ᱠᱟᱱᱟ, ᱟᱞᱚᱯᱮ ᱵᱚᱛᱚᱨᱚᱜᱼᱟ᱾ ᱢᱟᱱᱣᱟ ᱡᱤᱭᱚᱱ ᱨᱮ, ᱟᱵᱚᱣᱟᱜ ᱡᱤᱭᱚᱱ ᱨᱮ ᱟᱭᱢᱟ ᱞᱮᱠᱟᱱ ᱵᱚᱛᱚᱨ ᱦᱩᱭ ᱫᱟᱲᱮᱭᱟᱜᱼᱟ᱾ ᱯᱟᱥᱮᱡ ᱜᱩᱡᱩᱜ ᱨᱮᱭᱟᱜ ᱵᱚᱛᱚᱨ ᱢᱮᱱᱟᱜ ᱛᱟᱵᱚᱱᱟ, ᱯᱟᱥᱮᱡ ᱵᱚᱸᱜᱟ ᱵᱷᱩᱛ ᱠᱚᱨᱮᱱᱟᱜ ᱵᱚᱛᱚᱨ ᱢᱮᱱᱟᱜᱼᱟ, ᱟᱨ ᱟᱭᱢᱟ ᱞᱮᱠᱟᱱ ᱵᱚᱛᱚᱨ ᱢᱮᱱᱟᱜᱼᱟ᱾ ᱢᱮᱱᱠᱷᱟᱱ ᱛᱮᱦᱮᱧᱟᱜ ᱥᱚᱢᱵᱟᱫ ᱫᱚ ᱱᱚᱣᱟ ᱠᱟᱱᱟ ᱡᱮ ᱟᱞᱚᱯᱮ ᱵᱚᱛᱚᱨᱚᱜᱼᱟ᱾ ᱦᱮᱸ, ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱛᱮ ᱦᱮᱡ ᱮᱱᱟ, ᱢᱮᱛᱟᱜ ᱢᱮ ᱛᱤᱨᱮ ᱡᱟᱱᱟᱢ ᱮᱱᱟ, ᱩᱱᱤᱭᱟᱜ ᱡᱟᱱᱟᱢᱚᱜ ᱨᱮᱭᱟᱜ ᱥᱚᱢᱵᱟᱫ ᱦᱚᱸ ᱥᱮᱨᱢᱟ ᱜᱚᱰᱮᱛ ᱠᱟᱛᱮ ᱠᱚᱫᱚ ᱠᱚ ᱥᱚᱫᱚᱨ ᱠᱮᱫᱟ᱾ ᱟᱨ ᱱᱚᱝᱠᱟ ᱢᱮᱱ ᱠᱟᱛᱮ ᱠᱚ ᱥᱚᱫᱚᱨ ᱠᱮᱫᱟ, "ᱟᱞᱚᱯᱮ ᱵᱚᱛᱚᱨᱚᱜᱼᱟ, ᱧᱮᱞ ᱯᱮ, ᱛᱮᱦᱮᱧ ᱟᱯᱮᱨᱮᱱ ᱢᱤᱫᱴᱮᱱ ᱵᱟᱵᱟᱧᱪᱟᱣᱤᱡ ᱮ ᱡᱟᱱᱟᱢ ᱟᱠᱟᱱᱟ" ᱢᱮᱱᱛᱮ ᱚᱱᱠᱟ ᱢᱮᱱ ᱠᱟᱛᱮ ᱠᱚ ᱥᱚᱫᱚᱨ ᱠᱮᱫᱟ᱾ ᱟᱨ ᱯᱨᱚᱵᱷᱩ ᱡᱤᱥᱩ ᱢᱟᱹᱥᱤ ᱛᱤᱱᱨᱮ ᱱᱚᱣᱟ ᱫᱷᱟᱹᱨᱛᱤ ᱨᱮ ᱥᱮᱣᱟ ᱠᱟᱹᱢᱤᱭ ᱮᱦᱚᱵ ᱠᱮᱫᱟ, ᱟᱭᱢᱟ ᱫᱷᱟᱣ ᱟᱡ ᱨᱮᱱ ᱪᱮᱞᱟ ᱠᱚᱭ ᱢᱮᱛᱟᱣᱟᱫ ᱠᱚᱣᱟ, "ᱟᱞᱚᱯᱮ ᱵᱚᱛᱚᱨᱚᱜᱼᱟ᱾" ᱟᱨ ᱛᱤᱱᱨᱮ ᱯᱨᱚᱵᱷᱩ ᱡᱤᱥᱩ ᱢᱟᱹᱥᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱮᱱᱟ, ᱩᱱᱨᱮ ᱥᱮᱨᱢᱟ ᱜᱚᱰᱮᱛ ᱦᱚᱸᱭ ᱢᱮᱛᱟᱜ ᱠᱚᱣᱟ, ᱥᱮᱨᱢᱟ ᱜᱚᱰᱮᱛ ᱮ ᱢᱮᱛᱟᱜ ᱠᱚᱣᱟ, ᱡᱩᱫᱤ 5ᱭᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱩᱱᱤ ᱢᱮᱛᱟᱜ ᱠᱚᱣᱟ ᱡᱮ, "ᱟᱞᱚᱯᱮ ᱵᱚᱛᱚᱨᱚᱜᱼᱟ᱾" ᱚᱸᱰᱮ ᱫᱚ ᱵᱟᱨᱭᱟ ᱢᱟᱹᱭᱡᱩ ᱠᱤᱱ ᱛᱟᱦᱮᱸ ᱠᱟᱱᱟ, ᱢᱮᱱᱫᱟ, "ᱟᱞᱚᱵᱮᱱ ᱵᱚᱛᱚᱨᱚᱜᱼᱟ᱾" ᱟᱨ ᱤᱱᱟᱹ ᱠᱟᱛᱮ 10 ᱠᱟᱹᱞᱤ ᱨᱮᱦᱚᱸ ᱟᱵᱚ ᱫᱚᱵᱚᱱ ᱯᱟᱲᱦᱟᱣᱮᱫ ᱠᱟᱱᱟ, ᱢᱟᱛᱷᱟᱭ ᱵᱷᱟᱜᱮ ᱥᱚᱢᱵᱟᱫ 28 ᱦᱟᱹᱴᱤᱧ ᱚᱠᱟᱴᱟᱜ ᱵᱚᱱ ᱯᱟᱲᱦᱟᱣ ᱠᱮᱫ, ᱚᱸᱰᱮ ᱢᱮᱱᱫᱟ ᱡᱤᱥᱩ ᱟᱡ ᱦᱚᱸᱭ ᱢᱮᱛᱟᱣᱟᱫ ᱠᱤᱱᱟᱹ ᱡᱮ, "ᱟᱞᱚᱵᱮᱱ ᱵᱚᱛᱚᱨᱚᱜᱼᱟ᱾" ᱛᱮᱦᱮᱧ ᱟᱵᱚ ᱫᱚ ᱡᱟᱦᱟᱱᱟᱜ ᱨᱮᱭᱟᱜ ᱵᱚᱛᱚᱨᱚᱜ ᱨᱮᱭᱟᱜ ᱡᱟᱹᱨᱩᱲ ᱫᱚ ᱵᱟᱹᱱᱩᱜ ᱛᱟᱵᱚᱱᱟ, ᱵᱤᱪᱠᱚᱢ ᱟᱵᱚ ᱫᱚ ᱨᱟᱹᱥᱠᱟᱹᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱡᱩᱫᱤ ᱟᱵᱚ ᱫᱚ ᱟᱨᱮ ᱠᱟᱹᱞᱤ, ᱢᱮᱛᱟᱜ ᱢᱮ ᱱᱚ ᱠᱟᱹᱞᱤ ᱫᱚ ᱤᱝᱞᱤᱥ ᱵᱟᱭᱵᱮᱞ ᱨᱮᱵᱚᱱ ᱯᱟᱲᱦᱟᱣ ᱞᱮᱠᱷᱟᱱ, NKJV ᱨᱮᱭᱟᱜ ᱴᱨᱟᱱᱥᱞᱮᱥᱚᱱ, ᱢᱮᱛᱟᱜ ᱢᱮ ᱱᱤᱭᱩ ᱠᱤᱝ ᱡᱮᱢᱥ ᱵᱷᱟᱨᱥᱚᱱ ᱨᱮᱭᱟᱜ ᱚᱱᱩᱣᱟᱫ ᱵᱚᱱ ᱯᱟᱲᱦᱟᱣ ᱞᱮᱠᱷᱟᱱ, ᱚᱸᱰᱮ ᱫᱚ ᱱᱚᱝᱠᱟᱭ ᱢᱮᱱᱮᱫ ᱠᱟᱱᱟ, "And they went to tell his disciples, behold, Jesus met, saying, 'Rejoice.' And they came and held him by the feet and worshipped him." ᱛᱚᱵᱮ ᱤᱝᱨᱮᱡᱤ ᱚᱱᱩᱣᱟᱫ ᱨᱮᱫᱚ ᱚᱱᱟ ᱱᱚ ᱠᱟᱹᱞᱤ, ᱢᱮᱛᱟᱜ ᱢᱮ NKJV ᱨᱮᱭᱟᱜ ᱴᱨᱟᱱᱥᱞᱮᱥᱚᱱ ᱨᱮ, ᱚᱸᱰᱮ ᱫᱚᱭ ᱚᱠᱟᱴᱟᱜ ᱥᱟᱱᱛᱟᱲᱤ ᱨᱮ ᱦᱮᱡ ᱡᱚᱦᱟᱨ, ᱦᱤᱱᱫᱤ ᱨᱮ ᱥᱟᱞᱟᱢ ᱥᱚᱵᱫ ᱦᱮᱡ ᱠᱟᱱ, ᱚᱸᱰᱮ ᱫᱚ ᱦᱮᱡ ᱠᱟᱱᱟ ᱨᱟᱹᱥᱠᱟᱹᱜ ᱯᱮ, ᱟᱱᱚᱱᱫᱤᱛ ᱦᱚᱸ᱾ ᱚᱱᱟ ᱥᱚᱵᱫᱚ ᱦᱮᱡ ᱟᱠᱟᱱᱟ᱾ ᱟᱨ ᱤᱱᱟᱹ ᱠᱟᱛᱮ 10 ᱠᱟᱹᱞᱤ ᱨᱮᱫᱚ ᱢᱮᱱ ᱠᱮᱫᱟ, "ᱟᱞᱚᱵᱮᱱ ᱵᱚᱛᱚᱨᱚᱜᱼᱟ᱾" ᱛᱮᱦᱮᱧ ᱟᱵᱚ ᱫᱚ ᱨᱟᱹᱥᱠᱟᱹᱜ ᱡᱟᱹᱨᱩᱲ ᱠᱟᱱ ᱛᱟᱵᱚᱱᱟ᱾ ᱵᱚᱛᱚᱨ ᱫᱚ ᱵᱟᱝ, ᱵᱤᱪᱠᱚᱢ ᱨᱟᱹᱥᱠᱟᱹᱜ ᱡᱟᱹᱨᱩᱲ ᱠᱟᱱ ᱛᱟᱵᱚᱱᱟ᱾ ᱪᱮᱫᱟᱜ ᱵᱟᱝ ᱵᱚᱛᱚᱨᱚᱜ ᱡᱟᱹᱨᱩᱲ ᱠᱟᱱ ᱛᱟᱵᱚᱱᱟ? ᱟᱨ ᱪᱮᱫᱟᱜ ᱨᱟᱹᱥᱠᱟᱹᱜ ᱡᱟᱹᱨᱩᱲ ᱠᱟᱱ ᱛᱟᱵᱚᱱᱟ? ᱯᱟᱹᱦᱤᱞᱟᱜ ᱠᱟᱛᱷᱟ, ᱮᱱᱛᱮ ᱯᱨᱚᱵᱷᱩ ᱡᱤᱥᱩ ᱢᱟᱹᱥᱤ ᱫᱚ ᱟᱡ ᱨᱮᱱ ᱵᱟᱹᱭᱨᱤ ᱠᱚ ᱪᱮᱛᱟᱱ ᱨᱮ ᱡᱤᱛ ᱮ ᱧᱟᱢ ᱟᱠᱟᱫᱟ᱾ ᱪᱮᱫᱟᱜ ᱨᱟᱹᱥᱠᱟᱹᱜ ᱡᱟᱹᱨᱩᱲ ᱠᱟᱱ ᱛᱟᱵᱚᱱᱟ? ᱯᱟᱹᱦᱤᱞᱟᱜ ᱠᱟᱛᱷᱟ ᱫᱚᱵᱚᱱ ᱧᱮᱞᱮᱫ ᱠᱟᱱᱟ, ᱮᱱᱛᱮ ᱱᱚᱣᱟ ᱤᱭᱟᱹᱛᱮ ᱨᱟᱹᱥᱠᱟᱹᱜ ᱡᱟᱹᱨᱩᱲ ᱠᱟᱱ ᱛᱟᱵᱚᱱᱟ, ᱪᱮᱫᱟᱜ ᱡᱮ ᱯᱨᱚᱵᱷᱩ ᱡᱤᱥᱩ ᱢᱟᱹᱥᱤ ᱫᱚ ᱟᱡ ᱨᱮᱱ ᱵᱟᱹᱭᱨᱤ ᱠᱚ ᱪᱮᱛᱟᱱ ᱨᱮ ᱡᱤᱛ ᱮ ᱧᱟᱢ ᱟᱠᱟᱫᱟ᱾ 28 ᱦᱟᱹᱴᱤᱧ, ᱟᱵᱚ ᱫᱚ ᱫᱚᱥᱟᱨ ᱠᱟᱹᱞᱤ ᱠᱷᱚᱱ ᱢᱚᱬᱮᱭᱟᱜ ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱱᱚᱣᱟ ᱠᱚ ᱡᱤᱱᱤᱥ ᱵᱚᱱ ᱵᱩᱡᱷᱟᱹᱣ ᱫᱟᱲᱮᱭᱟᱜᱼᱟ᱾ ᱛᱚᱵᱮ ᱯᱨᱚᱵᱷᱩ ᱡᱤᱥᱩ ᱢᱟᱹᱥᱤ ᱫᱚ ᱚᱠᱚᱭ ᱠᱚ ᱵᱟᱹᱭᱨᱤᱭᱮ ᱡᱤᱛᱟᱹᱣ ᱠᱮᱫ ᱠᱚᱣᱟ? ᱯᱟᱹᱦᱤᱞᱟᱜ ᱵᱟᱹᱭᱨᱤ ᱫᱚ ᱠᱟᱱᱟᱭ ᱫᱷᱟᱹᱨᱛᱤ, ᱦᱤᱱᱫᱤ ᱛᱮᱠᱚ ᱢᱮᱛᱟᱜᱼᱟ ᱥᱚᱝᱥᱟᱨ᱾ ᱯᱨᱚᱵᱷᱩ ᱡᱤᱥᱩ ᱢᱟᱹᱥᱤ ᱫᱚ ᱫᱷᱟᱹᱨᱛᱤᱭᱮ ᱡᱤᱛᱟᱹᱣ ᱠᱮᱫᱟ᱾ ᱫᱷᱟᱹᱨᱛᱤ ᱡᱤᱛᱟᱹᱣ ᱨᱮᱭᱟᱜ ᱢᱚᱛᱞᱚᱵ ᱫᱚ ᱠᱟᱱᱟ, ᱫᱷᱟᱹᱨᱛᱤ ᱨᱮ ᱛᱤᱱᱟᱹᱜ ᱵᱟᱹᱲᱤᱡᱟᱜ ᱠᱚ ᱢᱮᱱᱟᱜ, ᱛᱤᱱᱟᱹᱜ ᱠᱟᱹᱭ ᱠᱚ ᱢᱮᱱᱟᱜ, ᱚᱱᱟ ᱪᱮᱛᱟᱱ ᱨᱮ ᱟᱨ ᱦᱟᱨᱚᱱ ᱠᱚᱥᱴᱚ ᱟᱨ ᱫᱩᱠ ᱠᱚ ᱢᱮᱱᱟᱜ, ᱚᱱᱟ ᱪᱮᱛᱟᱱ ᱨᱮ ᱯᱨᱚᱵᱷᱩ ᱡᱤᱥᱩ ᱢᱟᱹᱥᱤ ᱫᱚ ᱜᱚᱡ ᱠᱚ ᱠᱷᱚᱱ ᱡᱤᱣᱮᱫ ᱵᱮᱨᱮᱫ ᱮᱱᱛᱮ ᱡᱤᱛ ᱮ ᱧᱟᱢ ᱠᱮᱫᱟ᱾ ᱩᱱᱠᱩ ᱡᱤᱦᱩᱫᱤ ᱫᱷᱚᱨᱚᱢ ᱟᱹᱭᱩᱨ ᱠᱚᱫᱚ ᱠᱚ ᱦᱩᱫᱤᱥᱮᱫ ᱠᱟᱱ ᱛᱟᱦᱮᱸᱜᱼᱟ ᱡᱮ ᱱᱩᱭ ᱵᱚᱱ ᱜᱚᱡ ᱞᱮᱱᱠᱷᱟᱱ ᱡᱚᱛᱚᱣᱟᱜ ᱪᱟᱵᱟᱭ ᱛᱟᱭᱟ, ᱦᱮᱸ, ᱪᱟᱵᱟᱜᱼᱟ᱾ ᱩᱱᱤ ᱵᱚᱱ ᱜᱚᱡ ᱞᱮᱠᱷᱟᱱ ᱡᱚᱛᱚᱣᱟᱜ ᱫᱚ ᱪᱟᱵᱟᱜᱼᱟ ᱟᱨ ᱟᱵᱚ ᱫᱚ ᱡᱤᱛ ᱵᱚᱱ ᱧᱟᱢᱟ ᱢᱮᱱᱛᱮ᱾ ᱢᱮᱱᱠᱷᱟᱱ ᱯᱨᱚᱵᱷᱩ ᱡᱤᱥᱩ ᱢᱟᱹᱥᱤ ᱠᱚ ᱠᱨᱩᱥ ᱠᱮᱫᱮ ᱛᱮ ᱟᱨ ᱜᱚᱡ ᱠᱚ ᱠᱷᱚᱱᱮ ᱡᱤᱣᱮᱫ ᱵᱮᱨᱮᱫ ᱮᱱᱛᱮ ᱩᱱᱠᱩ ᱜᱮᱠᱚ ᱦᱟᱨᱟᱣ ᱮᱱᱟ᱾ ᱠᱨᱩᱥ ᱫᱚ ᱢᱤᱫᱴᱮᱱ ᱡᱤᱛᱟᱹᱣ ᱨᱮᱭᱟᱜ ᱪᱤᱱᱦᱟᱹ ᱠᱟᱱᱟ᱾ ᱛᱤᱱᱨᱮ ᱯᱨᱚᱵᱷᱩ ᱡᱤᱥᱩ ᱢᱟᱹᱥᱤ ᱡᱤᱣᱮᱫ ᱮ ᱛᱟᱦᱮᱸ ᱠᱟᱱᱟ, ᱩᱱᱨᱮ ᱩᱱᱤ ᱫᱚ ᱟᱡ ᱨᱮᱱ ᱪᱮᱞᱟ ᱠᱚ ᱱᱚᱝᱠᱟᱭ ᱢᱮᱛᱟᱣᱟᱫ ᱠᱚᱣᱟ, ᱡᱚᱦᱟᱱᱟ ᱵᱷᱟᱜᱮ ᱥᱚᱢᱵᱟᱫ 16ᱟᱜ ᱦᱟᱹᱴᱤᱧ, 33 ᱠᱟᱹᱞᱤ, ᱢᱮᱛᱟᱜ ᱢᱮ 16 ᱚᱫᱷᱭᱟᱭ, 33 ᱠᱟᱹᱞᱤ ᱨᱮᱫᱚ ᱱᱚᱝᱠᱟᱭ ᱢᱮᱛᱟᱫ ᱠᱚᱣᱟ, "ᱤᱧ ᱫᱚ ᱱᱚᱣᱟ ᱠᱚᱧ ᱞᱟᱹᱭᱟᱫ ᱯᱮᱭᱟ, ᱡᱮᱢᱚᱱ ᱤᱧ ᱛᱩᱞᱩᱡ ᱢᱤᱫ ᱟᱠᱟᱱ ᱯᱮ ᱛᱟᱦᱮᱱ ᱛᱮ ᱢᱚᱱ ᱨᱮ ᱥᱩᱞᱩᱠ ᱯᱮ ᱧᱟᱢ᱾ ᱱᱚᱣᱟ ᱫᱷᱟᱹᱨᱛᱤ ᱨᱮ ᱟᱯᱮ ᱫᱚ ᱦᱟᱨᱠᱮᱛ ᱟᱨ ᱥᱟᱥᱮᱛ ᱨᱮ ᱢᱮᱱᱟᱜ ᱯᱮᱭᱟ, ᱢᱮᱱᱠᱷᱟᱱ ᱢᱮᱱᱠᱷᱟᱱ ᱠᱷᱟᱹᱛᱤᱨᱚᱜ ᱯᱮ, ᱤᱧ ᱜᱮ ᱫᱷᱟᱹᱨᱛᱤ ᱫᱚᱧ ᱡᱤᱛᱟᱹᱣ ᱟᱠᱟᱫᱟ᱾ ᱯᱨᱚᱵᱷᱩ ᱡᱤᱥᱩ ᱢᱟᱹᱥᱤ ᱡᱤᱣᱮᱫ ᱛᱟᱦᱮᱱ ᱚᱠᱛᱮ ᱨᱮᱜᱮ ᱟᱡ ᱨᱮᱱ ᱪᱮᱞᱟ ᱠᱚᱭ ᱢᱮᱛᱟᱫ ᱠᱚᱣᱟ ᱡᱮ, "ᱤᱧ ᱫᱚ ᱫᱷᱟᱹᱨᱛᱤᱧ ᱡᱤᱛᱟᱹᱣ ᱟᱠᱟᱫᱟ᱾" ᱟᱨ ᱛᱤᱱᱨᱮ ᱯᱨᱚᱵᱷᱩ ᱡᱤᱥᱩ ᱢᱟᱹᱥᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱮᱱᱟ, ᱚᱱᱟ ᱨᱮᱫᱚ ᱚᱱᱟ ᱫᱷᱟᱹᱨᱛᱤ ᱡᱤᱛᱟᱹᱣᱮᱱ ᱨᱮᱭᱟᱜ ᱚᱱᱟ ᱫᱚ ᱢᱚᱦᱚᱨ ᱢᱟᱨᱟᱣ ᱮᱱᱟ᱾ ᱫᱩᱲᱤ ᱠᱚ, ᱚᱱᱟ ᱤᱭᱟᱹ ᱛᱮᱜᱮ ᱟᱵᱚ ᱫᱚ ᱵᱟᱝ ᱵᱚᱛᱚᱨᱚᱜ ᱡᱟᱹᱨᱩᱲ ᱠᱟᱱ ᱛᱟᱵᱚᱱᱟ᱾ ᱟᱫᱚ ᱯᱨᱚᱵᱷᱩ ᱡᱤᱥᱩ ᱢᱟᱹᱥᱤ ᱫᱷᱟᱹᱨᱛᱤᱭ ᱡᱤᱛᱟᱹᱣ ᱠᱮᱫᱟ᱾ ᱟᱫᱚ ᱩᱱᱤ ᱨᱮ ᱯᱟᱹᱛᱭᱟᱹᱣ ᱠᱟᱱ ᱡᱚᱛᱚ ᱠᱚᱜᱮ, ᱩᱱᱠᱩ ᱦᱚᱸ ᱡᱟᱹᱨᱩᱲ ᱠᱟᱱ ᱛᱟᱠᱚᱣᱟ ᱱᱚᱣᱟ ᱫᱷᱟᱹᱨᱛᱤ ᱪᱮᱛᱟᱱ ᱨᱮ, ᱱᱚᱣᱟ ᱥᱚᱝᱥᱟᱨ ᱨᱮ ᱱᱩᱠᱩ ᱫᱚ ᱡᱚᱭ ᱠᱚ ᱧᱟᱢ, ᱩᱱᱠᱩ ᱫᱚ ᱡᱤᱛ ᱠᱚ ᱧᱟᱢ᱾ ᱯᱟᱹᱦᱤᱞ ᱡᱚᱦᱚᱱᱟᱜ ᱪᱤᱴᱷᱤ ᱟᱨ ᱚᱱᱟ ᱨᱮᱭᱟᱜ 5ᱭᱟᱜ ᱦᱟᱹᱴᱤᱧ ᱟᱨ 4 ᱠᱟᱹᱞᱤ ᱨᱮᱫᱚ ᱱᱚᱝᱠᱟᱭ ᱢᱮᱱᱮᱫ ᱠᱟᱱᱟ, ᱮᱱᱛᱮ ᱡᱟᱦᱟᱱᱟᱜ ᱜᱮ ᱤᱥᱥᱚᱨ ᱠᱷᱚᱱ ᱡᱟᱱᱟᱢ ᱟᱠᱟᱱ, ᱚᱱᱟ ᱫᱚ ᱫᱷᱟᱹᱨᱛᱤᱭᱮ ᱵᱷᱟᱜᱟᱣ ᱮᱫᱟ᱾ ᱟᱨ ᱱᱚᱣᱟ ᱜᱮ ᱡᱤᱛ ᱫᱚ, ᱚᱠᱟᱴᱟᱜ ᱫᱷᱟᱹᱨᱛᱤᱭᱮ ᱵᱷᱟᱜᱟᱣ ᱟᱠᱟᱫ, ᱟᱵᱚᱣᱟᱜ ᱵᱤᱥᱣᱟᱹᱥ ᱜᱮ᱾ ᱟᱹᱰᱤ ᱯᱩᱥᱴᱟᱹᱣ ᱛᱮ, ᱛᱤᱱᱟᱹᱜ ᱦᱚᱲ ᱯᱨᱚᱵᱷᱩ ᱡᱤᱥᱩ ᱢᱟᱹᱥᱤ ᱨᱮ ᱱᱟᱣᱟ ᱡᱚᱱᱚᱢ ᱠᱚ ᱧᱟᱢ ᱠᱟᱫᱟ, ᱛᱤᱱᱟᱹᱜ ᱦᱚᱲ ᱫᱚ ᱤᱥᱥᱚᱨ ᱨᱮᱱ ᱜᱤᱫᱽᱨᱟᱹ ᱠᱚ ᱦᱩᱭᱱᱟ, ᱩᱱᱠᱩ ᱵᱟᱵᱚᱫ ᱛᱮ ᱚᱞ ᱠᱟᱱᱟ, ᱩᱱᱠᱩ ᱫᱚ ᱫᱷᱟᱹᱨᱛᱤ ᱠᱚ ᱵᱷᱟᱜᱟᱣ ᱮᱫᱟ, ᱩᱱᱠᱩ ᱫᱚ ᱫᱷᱟᱹᱨᱛᱤ ᱪᱮᱛᱟᱱ ᱨᱮ ᱡᱤᱛ ᱠᱚ ᱧᱟᱢ ᱮᱫᱟ᱾ ᱡᱩᱫᱤ ᱟᱢ ᱫᱚᱢ ᱯᱨᱚᱵᱷᱩ ᱡᱤᱥᱩ ᱢᱟᱹᱥᱤ ᱨᱮᱱ ᱠᱟᱱ ᱠᱷᱟᱱ, ᱡᱤᱥᱩ ᱢᱟᱹᱥᱤ ᱨᱮᱢ ᱯᱟᱹᱛᱭᱟᱹᱵ ᱠᱟᱱ ᱠᱷᱟᱱ, ᱱᱟᱣᱟ ᱡᱚᱱᱚᱢᱮᱢ ᱧᱟᱢ ᱠᱟᱜ ᱠᱷᱟᱱ, ᱤᱥᱥᱚᱨ ᱨᱮᱱ ᱜᱤᱫᱽᱨᱟᱹᱢ ᱦᱩᱭ ᱠᱟᱱ ᱠᱷᱟᱱ, ᱟᱢ ᱫᱚ ᱫᱷᱟᱹᱨᱛᱤᱢ ᱵᱷᱟᱜᱟᱣᱟ᱾ ᱯᱟᱹᱦᱤᱞᱟᱜ ᱡᱚᱦᱚᱱᱟᱜ ᱪᱤᱴᱷᱤ ᱟᱨ ᱚᱱᱟ ᱨᱮᱭᱟᱜ 4 ᱦᱟᱹᱴᱤᱧ ᱨᱮᱭᱟᱜ 4 ᱠᱟᱹᱞᱤ ᱫᱚ ᱢᱮᱱᱫᱟ, ᱢᱮᱱᱠᱷᱟᱱ ᱮ ᱜᱤᱫᱽᱨᱟᱹ ᱠᱚ, ᱟᱯᱮ ᱫᱚ ᱤᱥᱥᱚᱨ ᱨᱮᱱ ᱠᱟᱱᱟ ᱯᱮ, ᱟᱯᱮ ᱫᱚ ᱩᱱᱠᱩ ᱮᱲᱮ ᱠᱚ ᱪᱮᱛᱟᱱ ᱨᱮ ᱡᱤᱛᱟᱹᱣ ᱯᱮ ᱡᱤᱛᱟᱹᱣ ᱟᱠᱟᱱᱟ᱾ ᱮᱱᱛᱮ ᱱᱚᱣᱟ ᱫᱷᱟᱹᱨᱛᱤ ᱨᱮ ᱚᱠᱚᱭ ᱢᱮᱱᱟᱭ, ᱩᱱᱤ ᱠᱷᱚᱱ ᱟᱯᱮᱭᱟᱜ ᱚᱱᱛᱚᱨ ᱨᱮ ᱢᱮᱱᱟᱭᱤᱡ ᱫᱚᱭ ᱢᱟᱨᱟᱝ ᱜᱮᱭᱟ᱾ ᱫᱷᱩᱲᱤ ᱠᱚ, ᱪᱮᱠᱟᱛᱮ ᱟᱵᱚ ᱫᱚ ᱡᱤᱛᱟᱹᱣ ᱵᱚᱱ ᱧᱟᱢᱟ? ᱮᱱᱛᱮ ᱟᱵᱚ ᱨᱮ ᱚᱠᱚᱭ ᱢᱮᱱᱟᱭ, ᱩᱱᱤ ᱫᱚ ᱱᱚᱣᱟ ᱫᱷᱟᱹᱨᱛᱤ ᱨᱮ ᱚᱠᱚᱭ ᱢᱮᱱᱟᱭ, ᱚᱱᱟ ᱠᱷᱚᱱᱮ ᱥᱚᱨᱚᱥ ᱜᱮᱭᱟ᱾ ᱱᱚᱣᱟ ᱫᱷᱟᱹᱨᱛᱤ ᱫᱚ ᱚᱠᱚᱭ ᱢᱮᱱᱟᱭᱟ? ᱱᱚᱣᱟ ᱫᱷᱟᱹᱨᱛᱤ ᱨᱮ ᱛᱚ ᱮᱢᱟᱱ ᱛᱮᱭᱟᱜ ᱟᱭᱢᱟ ᱥᱚᱭᱛᱟᱱᱟᱜ ᱵᱟᱹᱲᱤᱡ ᱠᱟᱹᱢᱤ ᱠᱚ ᱢᱮᱱᱟᱜᱼᱟ, ᱵᱟᱹᱲᱤᱡ ᱡᱤᱣ ᱠᱚ ᱢᱮᱱᱟᱜ ᱠᱚᱣᱟ᱾ ᱚᱱᱟ ᱠᱷᱚᱱ ᱟᱵᱚ ᱨᱮ ᱚᱠᱚᱭ ᱫᱚ ᱯᱨᱚᱵᱷᱩ ᱡᱤᱥᱩ ᱢᱟᱹᱥᱤ ᱢᱮᱱᱟᱭ, ᱟᱵᱚ ᱨᱮ ᱚᱠᱚᱭ ᱫᱚ ᱥᱚᱱᱚᱛ ᱡᱤᱣᱤ ᱢᱮᱱᱟᱭ, ᱩᱱᱤ ᱫᱚᱭ ᱢᱟᱨᱟᱝ ᱜᱮᱭᱟ᱾ ᱚᱱᱟ ᱛᱮᱜᱮ ᱟᱵᱚ ᱫᱚ ᱫᱷᱟᱹᱨᱛᱤ ᱟᱵᱚ ᱦᱚᱸ ᱡᱤᱛᱟᱹᱣ ᱡᱟᱹᱨᱩᱲ ᱠᱟᱱ ᱛᱟᱵᱚᱱᱟ᱾ ᱴᱷᱤᱠ ᱜᱮ, ᱯᱨᱚᱵᱷᱩ ᱡᱤᱥᱩ ᱢᱟᱹᱥᱤ ᱫᱚ ᱫᱷᱟᱹᱨᱛᱤ ᱡᱤᱛᱟᱹᱣ ᱠᱮᱫᱟ᱾ ᱤᱱᱟᱹ ᱛᱟᱭᱚᱢ ᱪᱮᱫ ᱮ ᱡᱤᱛᱟᱹᱣ ᱠᱮᱫᱟ? ᱩᱱᱤ ᱫᱚ ᱦᱚᱲᱢᱚᱭ ᱡᱤᱛᱟᱹᱣ ᱠᱮᱫᱟ, ᱢᱮᱛᱟᱜ ᱢᱮ ᱡᱮᱞ ᱪᱮᱛᱟᱱ ᱨᱮ ᱡᱤᱛ ᱮ ᱧᱟᱢ ᱠᱮᱫᱟ, ᱥᱚᱨᱤᱨ ᱯᱟᱨ ᱡᱚᱭ ᱯᱟᱭᱟ᱾ ᱡᱩᱫᱤ ᱟᱵᱚ ᱫᱚ ᱢᱟᱛᱷᱟᱭᱟᱜ ᱵᱷᱟᱜᱮ ᱥᱚᱢᱵᱟᱫ, ᱚᱱᱟ ᱨᱮᱭᱟᱜ 26 ᱦᱟᱹᱴᱤᱧ ᱨᱮᱭᱟᱜ 39 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱜᱮᱛᱥᱮᱢᱟᱱᱤ ᱵᱟᱜᱽᱣᱟᱱ ᱨᱮ ᱯᱨᱚᱵᱷᱩ ᱡᱤᱥᱩ ᱢᱟᱹᱥᱤ ᱠᱚᱭ ᱡᱚᱝ ᱠᱟᱱᱟ, ᱟᱭᱟᱜ ᱠᱨᱩᱥ ᱨᱮ ᱜᱩᱡᱩᱜ ᱞᱟᱦᱟ ᱨᱮᱭᱟᱜ ᱠᱟᱛᱷᱟ ᱠᱟᱱᱟ᱾ ᱚᱸᱰᱮ ᱫᱚ ᱢᱮᱱᱫᱟ, ᱠᱷᱟᱱ ᱞᱟᱦᱟ ᱧᱚᱜ ᱥᱮᱱ ᱠᱟᱛᱮ ᱩᱱᱤ ᱫᱚᱭ ᱛᱟᱵᱮᱨ ᱮᱱᱟ ᱟᱨ ᱠᱚᱭ ᱠᱮᱫ ᱛᱮᱭᱮ ᱢᱮᱱ ᱠᱮᱫᱟ, "ᱮ ᱵᱟᱵᱟ, ᱦᱩᱭ ᱫᱟᱲᱮᱭᱟᱜ ᱠᱷᱟᱱ ᱱᱚᱣᱟ ᱫᱩᱠ ᱨᱮᱭᱟᱜ ᱵᱟᱹᱴᱤ ᱫᱚ ᱤᱧ ᱠᱷᱚᱱ ᱯᱷᱟᱨᱟᱠᱚᱜ ᱢᱟ, ᱮᱱᱦᱚᱸ ᱤᱧᱤᱧ ᱢᱮᱱ ᱡᱚᱝ ᱠᱟᱱ ᱞᱮᱠᱟ ᱫᱚ ᱵᱟᱝ, ᱵᱤᱪᱠᱚᱢ ᱟᱢᱟᱜ ᱥᱟᱱᱟ ᱞᱮᱠᱟ ᱜᱮ ᱵᱟᱲᱮ ᱦᱩᱭᱩᱜ ᱢᱟ᱾" ᱯᱨᱚᱵᱷᱩ ᱡᱤᱥᱩ ᱢᱟᱹᱥᱤ ᱜᱩᱡᱩᱜ ᱫᱤᱱ ᱥᱩᱨᱮᱱ ᱛᱟᱭ ᱠᱷᱟᱱ, ᱢᱮᱛᱟᱜ ᱢᱮ ᱠᱨᱩᱥ ᱨᱮ ᱜᱩᱡᱩᱜ ᱫᱤᱱ ᱥᱩᱨᱮᱱ ᱠᱷᱟᱱ, ᱩᱱᱤ ᱫᱚᱭ ᱵᱟᱰᱟᱭ, ᱚᱱᱟ ᱫᱩᱠᱮ ᱟᱴᱠᱟᱨ ᱫᱟᱲᱮᱭᱟᱫᱟ᱾ ᱪᱮᱫᱟᱜ ᱡᱮ ᱯᱨᱚᱵᱷᱩ ᱡᱤᱥᱩ ᱢᱟᱹᱥᱤ ᱫᱚ ᱯᱩᱨᱟᱹ ᱢᱟᱱᱣᱟᱭ ᱛᱟᱦᱮᱸ ᱠᱟᱱᱟ ᱟᱨ ᱥᱚᱸᱜᱮ ᱛᱮᱜᱮ ᱯᱩᱨᱟᱹ ᱤᱥᱥᱚᱨ ᱦᱚᱸ ᱮ ᱛᱟᱦᱮᱸ ᱠᱟᱱᱟ᱾ ᱟᱫᱚ ᱢᱤᱫᱴᱮᱱ ᱢᱟᱱᱣᱟ ᱦᱚᱭᱮ, ᱢᱟᱱᱣᱟᱣᱟᱜ ᱦᱚᱲᱢᱚ ᱩᱱᱤ ᱨᱮ ᱢᱮᱱᱟᱜᱼᱟ, ᱟᱨ ᱚᱱᱟ ᱦᱚᱲᱢᱚ ᱥᱮ ᱚᱱᱟ ᱡᱤᱞ ᱫᱚ ᱫᱩᱠ ᱠᱚᱥᱴᱚ ᱥᱟᱦᱟᱣ ᱵᱟᱝ ᱥᱟᱱᱟᱭᱮᱭᱟ᱾ ᱦᱮᱸ, ᱩᱱᱤ ᱫᱚ ᱚᱱᱟ ᱠᱚᱥᱴᱚ ᱠᱷᱚᱱ ᱵᱟᱧᱪᱟᱜ ᱥᱟᱱᱟᱭᱮᱭᱟ᱾ ᱟᱫᱚ ᱢᱤᱫᱴᱮᱱ ᱢᱟᱱᱣᱟ ᱦᱚᱭᱮ, ᱯᱨᱚᱵᱷᱩ ᱡᱤᱥᱩ ᱢᱟᱹᱥᱤ ᱨᱮᱦᱚᱸ ᱚᱱᱟ ᱢᱟᱱᱣᱟ ᱨᱮᱭᱟᱜ ᱚᱠᱟᱴᱟᱜ ᱥᱚᱵᱷᱟᱣ ᱩᱱᱤ ᱨᱮ, ᱚᱱᱟ ᱡᱤᱱᱤᱥ ᱵᱚᱱ ᱧᱮᱞᱮᱫ ᱠᱟᱱᱟ ᱡᱮ ᱩᱱᱤᱭᱟᱜ ᱦᱚᱲᱢᱚᱭ ᱢᱮᱱᱮᱫ ᱠᱟᱱ ᱛᱟᱦᱮᱸᱫ, "ᱮ ᱵᱟᱵᱟ, ᱡᱩᱫᱤ ᱦᱩᱭ ᱫᱟᱲᱮᱭᱟᱜ ᱠᱷᱟᱱ ᱱᱚᱣᱟ ᱫᱩᱠ ᱨᱮᱭᱟᱜ ᱵᱟᱹᱴᱤ ᱫᱚ ᱤᱧ ᱠᱷᱚᱱ ᱥᱟᱵ ᱢᱟ, ᱯᱷᱟᱨᱟᱠᱚᱜ ᱢᱟ, ᱢᱮᱱᱠᱷᱟᱱ ᱤᱧᱟᱹᱜ ᱥᱟᱱᱟ ᱫᱚ ᱵᱟᱝ, ᱟᱢᱟᱜ ᱥᱟᱱᱟ ᱵᱟᱲᱮ ᱦᱩᱭᱩᱜ ᱢᱟ᱾" ᱟᱨ ᱯᱨᱚᱵᱷᱩ ᱡᱤᱥᱩ ᱢᱟᱹᱥᱤ ᱫᱚ ᱚᱱᱟ ᱵᱚᱱ ᱧᱮᱞᱮᱫ ᱠᱟᱱᱟ, ᱩᱱᱤ ᱫᱚ ᱚᱱᱟ ᱡᱤᱞ ᱪᱮᱛᱟᱱ ᱨᱮᱦᱚᱸ ᱡᱤᱛ ᱮ ᱧᱟᱢ ᱠᱮᱫᱟ᱾ ᱦᱚᱲᱢᱚ ᱨᱮ ᱥᱮ ᱡᱤᱞ ᱪᱮᱛᱟᱱ ᱨᱮ ᱡᱤᱛ ᱧᱟᱢ ᱨᱮᱭᱟᱜ ᱢᱚᱛᱞᱚᱵ ᱫᱚ ᱠᱟᱱᱟ ᱡᱤᱞ ᱨᱮᱭᱟᱜ ᱵᱟᱹᱲᱤᱡ ᱥᱟᱱᱟ ᱠᱚ, ᱚᱱᱮ ᱚᱠᱟᱴᱟᱜ ᱥᱟᱱᱟ ᱤᱥᱥᱚᱨ ᱵᱤᱨᱳᱫᱷ ᱨᱮᱭ ᱠᱟᱹᱢᱤᱭᱮᱫ ᱠᱟᱱ, ᱚᱱᱟ ᱠᱚ ᱪᱮᱛᱟᱱ ᱨᱮ ᱡᱤᱛ ᱧᱟᱢ᱾ ᱨᱳᱢᱤ ᱠᱚᱣᱟᱜ ᱪᱤᱴᱷᱤ ᱟᱨ 6 ᱦᱟᱹᱴᱤᱧ ᱯᱟᱹᱦᱤᱞ ᱠᱟᱹᱞᱤ ᱠᱷᱚᱱ ᱟᱵᱚ ᱫᱚ 7 ᱠᱟᱹᱞᱤ ᱦᱟᱹᱵᱤᱡ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱟᱹᱰᱤ ᱯᱩᱥᱴᱟᱹᱣ ᱛᱮ ᱚᱱᱟ ᱵᱟᱵᱚᱛ ᱵᱚᱱ ᱯᱟᱲᱦᱟᱣᱮᱫ ᱠᱟᱱᱟ᱾ ᱚᱸᱰᱮ ᱫᱚ ᱢᱮᱱᱮᱫ ᱠᱟᱱᱟ, ᱮᱸᱰᱮᱠᱷᱟᱱ ᱪᱮᱫ ᱱᱚᱣᱟ ᱵᱚᱱ ᱢᱮᱱᱟ, ᱤᱥᱥᱚᱨᱟᱜ ᱫᱟᱭᱟ ᱡᱮᱢᱚᱱ ᱵᱟᱹᱲᱛᱤᱜ, ᱚᱱᱟᱛᱮ ᱠᱟᱹᱭ ᱤᱫᱤ ᱛᱮᱜᱮ ᱵᱚᱱ ᱛᱟᱦᱮᱱᱟ? ᱠᱷᱟᱹᱴᱤ ᱜᱮ ᱵᱟᱝᱟ᱾ ᱮᱱᱛᱮ ᱠᱟᱹᱭ ᱥᱮᱫ ᱛᱮᱢᱟ ᱵᱚᱱ ᱜᱚᱡ ᱜᱮ, ᱮᱸᱰᱮᱠᱷᱟᱱ ᱪᱤᱠᱟᱹᱛᱮ ᱟᱵᱚ ᱫᱚ ᱟᱨᱦᱚᱸ ᱠᱟᱹᱭ ᱦᱚᱨᱛᱮ ᱵᱚᱱ ᱪᱟᱞᱟᱜᱼᱟ? ᱱᱚᱣᱟ ᱠᱟᱛᱷᱟ ᱫᱚ ᱪᱮᱫ ᱵᱟᱯᱮ ᱵᱟᱰᱟᱭᱟ ᱡᱮ ᱟᱵᱚ ᱚᱠᱚᱭ ᱢᱟᱹᱥᱤ ᱡᱤᱥᱩ ᱨᱮ ᱵᱚᱱ ᱵᱟᱯᱛᱤᱥ ᱟᱠᱟᱱ, ᱟᱵᱚ ᱫᱚ ᱩᱱᱤᱭᱟᱜ ᱜᱩᱡᱩᱜ ᱨᱮ ᱥᱮᱞᱮᱫ ᱠᱟᱛᱮ ᱜᱮ ᱵᱚᱱ ᱚᱱᱠᱟ ᱟᱠᱟᱫᱟ ᱢᱮᱱᱛᱮ? ᱚᱱᱟᱛᱮ ᱵᱟᱯᱛᱤᱥᱢᱟ ᱦᱚᱛᱮᱛᱮ ᱢᱟᱹᱥᱤ ᱛᱩᱞᱩᱡ ᱵᱚᱱ ᱜᱚᱡ ᱮᱱᱟ ᱟᱨ ᱵᱚᱱ ᱛᱚᱯᱟᱭᱮᱱᱟ, ᱡᱮᱢᱚᱱ ᱤᱥᱥᱚᱨ ᱵᱟᱵᱟ ᱪᱮᱫ ᱞᱮᱠᱟ ᱟᱡᱟᱜ ᱢᱟᱨᱟᱝ ᱫᱟᱲᱮ ᱦᱚᱛᱮᱛᱮ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱫᱮ, ᱚᱱᱠᱟᱜᱮ ᱟᱵᱚ ᱦᱚᱸ ᱡᱮᱢᱚᱱ ᱱᱟᱣᱟ ᱡᱤᱭᱚᱱ ᱨᱮᱭᱟᱜ ᱦᱚᱨ ᱨᱮᱵᱚᱱ ᱛᱟᱲᱟᱢ ᱫᱟᱲᱮᱭᱟᱜ᱾ ᱢᱟᱹᱥᱤ ᱥᱟᱶᱛᱮ ᱵᱚᱱ ᱜᱚᱡ ᱮᱱᱛᱮ ᱪᱮᱫ ᱞᱮᱠᱟ ᱩᱱᱤ ᱨᱮ ᱵᱚᱱ ᱢᱤᱫ ᱟᱠᱟᱱ ᱟᱨ ᱪᱮᱫ ᱞᱮᱠᱟ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱ, ᱴᱷᱤᱠ ᱚᱱᱠᱟ ᱜᱮ ᱟᱵᱚ ᱦᱚᱸ ᱩᱱᱤ ᱛᱩᱞᱩᱡ ᱵᱚᱱ ᱡᱤᱣᱮᱫ ᱵᱮᱨᱮᱫᱚᱜᱼᱟ᱾ ᱵᱟᱰᱟᱭ ᱜᱮᱭᱟᱵᱚᱱ, ᱟᱵᱚᱣᱟᱜ ᱠᱟᱹᱭ ᱦᱚᱲᱢᱚ ᱢᱟᱨᱟᱣ ᱞᱟᱹᱜᱤᱫ ᱜᱮ ᱟᱵᱚᱨᱮᱱ ᱢᱟᱨᱮ ᱦᱚᱲ ᱛᱮᱫ ᱫᱚ ᱢᱟᱹᱥᱤ ᱥᱟᱶᱛᱮᱭᱮ ᱠᱨᱩᱥ ᱚᱪᱚᱭᱮᱱᱟ, ᱡᱮᱢᱚᱱ ᱠᱟᱹᱭ ᱨᱮᱱ ᱜᱩᱞᱟᱢ ᱟᱨ ᱟᱞᱚᱵᱚᱱ ᱛᱟᱦᱮᱱ᱾ ᱮᱱᱛᱮ ᱚᱠᱚᱭᱮ ᱜᱚᱡ ᱟᱠᱟᱱ, ᱩᱱᱤ ᱫᱚ ᱠᱟᱹᱭ ᱠᱷᱚᱱ ᱪᱷᱟᱰᱟᱣᱮ ᱧᱟᱢ ᱟᱠᱟᱫᱟ᱾ ᱯᱨᱚᱵᱷᱩ ᱡᱤᱥᱩ ᱢᱟᱹᱥᱤ ᱫᱚᱭ ᱜᱚᱡ ᱮᱱᱟ, ᱟᱨ ᱚᱱᱟᱛᱮ ᱦᱚᱲᱢᱚ ᱨᱮ, ᱢᱟᱨᱮ ᱦᱚᱲᱢᱚ ᱛᱮᱫ ᱨᱮ ᱚᱠᱟᱴᱟᱜ ᱵᱟᱹᱲᱤᱡ ᱥᱟᱱᱟ ᱠᱚ, ᱠᱟᱹᱭ ᱠᱚ ᱛᱟᱦᱮᱸ ᱠᱟᱱ, ᱚᱱᱟ ᱪᱮᱛᱟᱱ ᱨᱮ ᱡᱤᱛ ᱮ ᱧᱟᱢ ᱠᱮᱫᱟ᱾ ᱛᱤᱱᱟᱹᱜ ᱦᱚᱲ ᱯᱨᱚᱵᱷᱩ ᱡᱤᱥᱩ ᱢᱟᱹᱥᱤ ᱵᱚᱱ ᱟᱸᱜᱚᱪ ᱠᱮᱫᱮᱭᱟ ᱟᱨ ᱵᱚᱱ ᱵᱟᱯᱛᱤᱥ ᱦᱚᱪᱚᱭᱮᱱᱟ, ᱟᱵᱚ ᱫᱚ ᱩᱱᱤᱭᱟᱜ ᱜᱩᱡᱩᱜ ᱨᱮᱭᱟᱜ ᱵᱟᱯᱛᱤᱥᱢᱟ ᱵᱚᱱ ᱦᱟᱛᱟᱣ ᱠᱮᱫᱟ᱾ ᱟᱨ ᱯᱨᱚᱵᱷᱩ ᱡᱤᱥᱩ ᱢᱟᱹᱥᱤ ᱡᱮᱞᱮᱠᱟ ᱜᱚᱡ ᱠᱚ ᱠᱷᱚᱱᱮ ᱡᱤᱣᱮᱫ ᱵᱮᱨᱮᱫ ᱮᱱᱟ, ᱟᱨ ᱚᱱᱠᱟ ᱜᱮ ᱟᱵᱚ ᱫᱚ ᱱᱟᱣᱟ ᱡᱤᱵᱚᱱ ᱠᱷᱮᱢᱟᱣ ᱞᱟᱹᱜᱤᱫ ᱵᱚᱱ ᱡᱤᱣᱮᱫ ᱵᱮᱨᱮᱫ ᱮᱱᱟ᱾ ᱱᱤᱛ ᱫᱚ ᱟᱵᱚ ᱫᱚ ᱟᱵᱚ ᱦᱚᱲᱢᱚ ᱨᱮᱭᱟᱜ ᱥᱟᱱᱟ ᱞᱮᱠᱟᱛᱮ ᱡᱤᱣᱮᱫᱚᱜ ᱨᱮᱭᱟᱜ ᱡᱟᱹᱨᱩᱲ ᱫᱚ ᱵᱟᱹᱱᱩᱜᱼᱟ᱾ ᱚᱱᱟ ᱪᱮᱛᱟᱱ ᱨᱮ ᱡᱤᱛ ᱧᱟᱢ ᱨᱮᱭᱟᱜ ᱡᱟᱹᱨᱩᱲ ᱢᱮᱱᱟᱜᱼᱟ᱾ ᱪᱮᱫᱟᱜ ᱡᱮ ᱯᱨᱚᱵᱷᱩ ᱡᱤᱥᱩ ᱢᱟᱹᱥᱤ ᱱᱚᱣᱟ ᱦᱚᱲᱢᱚ ᱥᱮ ᱢᱟᱨᱮ ᱦᱚᱲᱢᱚ ᱛᱮᱫ ᱥᱮ ᱢᱟᱨᱮ ᱢᱟᱱᱣᱟ ᱛᱮᱫ ᱪᱮᱛᱟᱱ ᱨᱮ ᱡᱤᱛ ᱮ ᱧᱟᱢ ᱠᱮᱫ ᱤᱭᱟᱹᱛᱮ ᱟᱵᱚ ᱦᱚᱸ ᱡᱤᱛ ᱧᱟᱢ ᱡᱟᱹᱨᱩᱲ ᱠᱟᱱ ᱛᱟᱵᱚᱱᱟ᱾ ᱛᱮᱥᱟᱨᱟᱜ, ᱚᱠᱟᱴᱟᱜ ᱪᱮᱛᱟᱱ ᱨᱮ ᱯᱨᱚᱵᱷᱩ ᱡᱤᱥᱩ ᱢᱟᱹᱥᱤ ᱡᱤᱛ ᱮ ᱧᱟᱢ ᱠᱮᱫ, ᱚᱱᱟ ᱫᱚ ᱠᱟᱱᱟᱭ ᱯᱨᱚᱵᱷᱩ ᱡᱤᱥᱩ ᱢᱟᱹᱥᱤ ᱫᱚ ᱥᱚᱭᱛᱟᱱ ᱪᱮᱛᱟᱱ ᱨᱮ ᱡᱤᱛ ᱮ ᱧᱟᱢ ᱠᱮᱫᱟ᱾ ᱢᱮᱛᱟᱜ ᱢᱮ, ᱥᱚᱭᱛᱟᱱ ᱮ ᱵᱷᱟᱜᱟᱣ ᱠᱮᱫᱮᱭᱟ᱾ ᱦᱮᱸ, ᱟᱵᱚ ᱫᱚ ᱡᱮᱱᱮᱥᱤᱥ ᱯᱩᱛᱷᱤ ᱟᱨ 3ᱟᱜ ᱦᱟᱹᱴᱤᱧ ᱟᱨ 15ᱟᱜ ᱠᱟᱹᱞᱤ, ᱢᱮᱛᱟᱜ ᱢᱮ 3 ᱚᱫᱷᱭᱟᱭ 15 ᱯᱚᱫ ᱨᱮᱭᱟᱜ ᱵᱚᱱ ᱯᱟᱲᱦᱟᱣ ᱞᱮᱠᱷᱟᱱ ᱢᱮᱱᱫᱟ, ᱟᱫᱣᱟ ᱛᱤᱧ ᱫᱚᱦᱚᱭᱟ ᱟᱢ ᱟᱨ ᱢᱟᱹᱭᱡᱤᱣ ᱛᱟᱞᱟᱨᱮ, ᱟᱨ ᱟᱢᱨᱮᱱ ᱵᱚᱸᱥ ᱟᱨ ᱩᱱᱤᱨᱮᱱ ᱵᱚᱸᱥ ᱛᱟᱞᱟᱨᱮ᱾ ᱩᱱᱤ ᱫᱚ ᱵᱚᱦᱚᱜ ᱮ ᱜᱷᱟᱹᱞ ᱛᱟᱢᱟ ᱟᱨ ᱟᱢ ᱫᱚ ᱤᱰᱤᱢ ᱜᱷᱟᱹᱞ ᱛᱟᱭᱟ᱾ ᱛᱤᱨᱮ ᱢᱟᱱᱣᱟ ᱫᱚ ᱠᱟᱹᱭ ᱨᱮᱠᱤᱱ ᱧᱩᱨᱦᱟᱹᱭᱮᱱᱟ, ᱥᱚᱭᱛᱟᱱ ᱮ ᱟᱹᱱᱰᱤᱡ ᱠᱮᱫ ᱠᱤᱱᱟᱹ, ᱩᱱ ᱨᱮᱜᱮ ᱤᱥᱥᱚᱨ ᱵᱟᱵᱟ ᱫᱚ ᱩᱱᱤ ᱥᱚᱭᱛᱟᱱᱮ ᱢᱮᱛᱟᱣ ᱫᱮᱭᱟ ᱡᱮ ᱱᱩᱭ ᱢᱟᱹᱭᱡᱤᱣ ᱨᱮᱱ ᱵᱚᱝᱥ ᱫᱚ ᱟᱢᱟᱜ ᱵᱚᱦᱚᱜ ᱮ ᱜᱮᱡᱮᱨ ᱛᱟᱢᱟ, ᱦᱮᱸ, ᱟᱨ ᱩᱱᱤ ᱫᱚ ᱟᱢᱟᱜ ᱵᱚᱦᱚᱜ ᱮ ᱜᱷᱟᱹᱞ ᱛᱟᱢᱟ, ᱦᱮᱸ᱾ ᱚᱱᱠᱟ ᱠᱟᱛᱮ ᱟᱵᱚ ᱫᱚ ᱥᱚᱥᱛᱚᱨ ᱨᱮᱵᱚᱱ ᱯᱟᱲᱦᱟᱣ ᱧᱟᱢᱮᱫ ᱠᱟᱱᱟ᱾ ᱦᱤᱱᱫᱤ ᱵᱟᱭᱵᱮᱞ ᱫᱚ ᱚᱞ ᱠᱟᱱᱟ, "वह तेरे सिर को कुचलेगा और तू उसकी एड़ी को डसेगा।" ᱟᱨ ᱛᱤᱱᱨᱮ ᱯᱨᱚᱵᱷᱩ ᱡᱤᱥᱩ ᱢᱟᱹᱥᱤ ᱫᱚ ᱠᱨᱩᱥ ᱨᱮ ᱜᱚᱡ ᱮᱱᱟ, ᱛᱚᱵᱮ ᱜᱚᱡ ᱮᱱᱛᱮ ᱟᱨ ᱡᱤᱣᱮᱫ ᱵᱮᱨᱮᱫ ᱮᱱᱛᱮ ᱥᱚᱭᱛᱟᱱᱟᱜ ᱵᱚᱦᱚᱜ ᱫᱚ, ᱚᱱᱟ ᱵᱤᱧᱟᱜ ᱵᱚᱦᱚᱜ ᱫᱚᱭ ᱜᱮᱡᱮᱨ ᱠᱮᱫ ᱛᱟᱭᱟ᱾ ᱟᱨ ᱥᱚᱭᱛᱟᱱ ᱫᱚ ᱩᱱᱤᱭᱟᱜ ᱤᱰᱤᱭᱮ ᱜᱷᱟᱹᱞ ᱠᱮᱫ ᱛᱟᱭᱟ, ᱩᱱᱤ ᱫᱚ ᱠᱨᱩᱥ ᱨᱮᱭ ᱞᱟᱫᱮ ᱠᱮᱫᱮᱭᱟ᱾ ᱢᱮᱱᱠᱷᱟᱱ ᱡᱤᱛᱟᱹᱣ ᱫᱚ ᱯᱨᱚᱵᱷᱩ ᱡᱤᱥᱩ ᱢᱟᱹᱥᱤᱭᱮ ᱧᱟᱢ ᱠᱮᱫᱟ᱾ ᱥᱚᱭᱛᱟᱱ ᱫᱚ ᱵᱟᱭ ᱵᱟᱰᱟᱭ ᱠᱟᱱ ᱛᱟᱦᱮᱸᱜᱼᱟ ᱡᱮ ᱯᱨᱚᱵᱷᱩ ᱡᱤᱥᱩ ᱢᱟᱹᱥᱤ ᱠᱨᱩᱥ ᱨᱮ ᱜᱚᱡ ᱞᱮᱱᱛᱮ ᱥᱚᱭᱛᱟᱱ ᱫᱚᱭ ᱦᱟᱨᱟᱜᱼᱟ, ᱚᱱᱟ ᱵᱟᱭ ᱵᱟᱰᱟᱭ ᱠᱟᱱ ᱛᱟᱦᱮᱸᱫ᱾ ᱡᱩᱫᱤ ᱵᱟᱰᱟᱭ ᱞᱮᱠᱷᱟᱱ ᱦᱩᱱᱟᱝ ᱚᱦᱚᱜᱮᱭᱮ ᱠᱨᱩᱥ ᱚᱪᱚ ᱠᱮᱭᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱠᱨᱩᱥ ᱨᱮ ᱜᱚᱡ ᱮᱱᱛᱮ ᱥᱚᱭᱛᱟᱱᱟᱜ ᱵᱚᱦᱚᱜ ᱮ ᱜᱮᱡᱮᱨ ᱠᱮᱫ ᱛᱟᱭᱟ ᱟᱨ ᱡᱤᱣᱮᱫ ᱵᱮᱨᱮᱫ ᱮᱱᱛᱮ ᱩᱱᱤ ᱫᱚ ᱩᱱᱤ ᱪᱮᱛᱟᱱ ᱨᱮ ᱯᱩᱨᱟᱹ ᱡᱤᱛ ᱮ ᱧᱟᱢ ᱠᱮᱫᱟ᱾ ᱡᱚᱦᱚᱱᱟᱜ ᱵᱷᱟᱜᱮ ᱥᱚᱢᱵᱟᱫ 12 ᱦᱟᱹᱴᱤᱧ ᱟᱨ 31 ᱠᱟᱹᱞᱤ ᱫᱚ ᱢᱮᱱᱫᱟ, ᱱᱤᱛ ᱜᱮ ᱱᱚᱣᱟ ᱫᱷᱟᱹᱨᱛᱤ ᱨᱮᱭᱟᱜ ᱵᱤᱪᱟᱹᱨ ᱦᱩᱭᱩᱜ ᱠᱟᱱᱟ, ᱱᱤᱛ ᱜᱮ ᱱᱚᱣᱟ ᱫᱷᱟᱹᱨᱛᱤ ᱨᱮᱱ ᱨᱟᱡᱽ ᱮ ᱩᱰᱩᱠ ᱜᱤᱰᱤᱜᱼᱟ᱾ ᱚᱱᱠᱟ ᱠᱟᱛᱮ ᱚᱸᱰᱮ ᱵᱚᱱ ᱯᱟᱲᱦᱟᱣ ᱧᱟᱢᱮᱫ ᱠᱟᱱᱟ, ᱥᱚᱭᱛᱟᱱ ᱫᱚᱭ ᱦᱟᱨᱟᱣ ᱟᱠᱟᱱᱟ, ᱯᱨᱚᱵᱷᱩ ᱡᱤᱥᱩ ᱢᱟᱹᱥᱤᱭᱮ ᱦᱟᱨᱟᱣ ᱟᱠᱟᱫᱮᱭᱟ᱾ ᱟᱨ ᱚᱱᱟ ᱮᱠᱛᱤᱭᱟᱹᱨᱤ ᱫᱚ ᱟᱡ ᱨᱮᱱ ᱦᱚᱲ, ᱢᱮᱛᱟᱜ ᱢᱮ, ᱢᱟᱸᱰᱮ ᱨᱮ ᱮᱢ ᱠᱟᱣᱫᱮᱭᱟ᱾ ᱚᱱᱟ ᱛᱮᱜᱮ ᱛᱮᱦᱮᱧ ᱟᱵᱚ ᱫᱚ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱚᱭᱛᱟᱱ ᱵᱚᱱ ᱰᱟᱱᱴᱟᱣ ᱫᱟᱲᱮᱣᱟᱭᱟ, ᱥᱚᱭᱛᱟᱱ ᱵᱚᱱ ᱞᱟᱜᱟ ᱫᱟᱲᱮᱣᱟᱭᱟ, ᱩᱱᱤ ᱵᱚᱱ ᱛᱤᱸᱜᱩ ᱫᱟᱨᱟᱢ ᱫᱟᱲᱮᱣᱟᱭᱟ᱾ ᱚᱱᱟ ᱤᱭᱟᱹ ᱛᱮᱜᱮ ᱪᱚ ᱟᱵᱚ ᱫᱚ ᱵᱟᱝ ᱵᱚᱛᱚᱨᱚᱜ ᱡᱟᱹᱨᱩᱲ ᱛᱟᱵᱚᱱᱟ, ᱵᱤᱪᱠᱚᱢ ᱟᱵᱚ ᱫᱚ ᱨᱟᱹᱥᱠᱟᱹᱜ ᱡᱟᱹᱨᱩᱲ ᱠᱟᱱ ᱛᱟᱵᱚᱱᱟ᱾ ᱴᱷᱤᱠ ᱜᱮᱭᱟ, ᱯᱨᱚᱵᱷᱩ ᱡᱤᱥᱩ ᱢᱟᱹᱥᱤ ᱫᱚ ᱟᱨ ᱪᱮᱫ ᱪᱮᱛᱟᱱ ᱨᱮ ᱡᱤᱛ ᱮ ᱧᱟᱢ ᱠᱮᱫᱟ? ᱩᱱᱤ ᱫᱚ ᱜᱩᱡᱩᱜ ᱪᱮᱛᱟᱱ ᱨᱮ ᱡᱤᱛ ᱮ ᱧᱟᱢ ᱠᱮᱫᱟ᱾ ᱡᱩᱫᱤ ᱟᱵᱚ ᱫᱚ ᱯᱨᱚᱵᱷᱩ ᱡᱤᱥᱩ ᱢᱟᱹᱥᱤᱭᱟᱜ ᱜᱩᱡᱩᱜ ᱟᱨ ᱡᱤᱣᱮᱫ ᱵᱤᱨᱤᱫᱚᱜ ᱵᱟᱵᱚᱫ ᱛᱮᱵᱚᱱ ᱜᱟᱸᱰᱚᱱ ᱠᱷᱟᱱ, ᱱᱚᱣᱟ ᱵᱚᱱ ᱧᱟᱢᱮᱫ ᱠᱟᱱᱟ ᱡᱮ ᱩᱱᱤ ᱫᱚ ᱜᱩᱡᱩᱜ ᱮ ᱵᱷᱟᱜᱟᱣ ᱠᱮᱫᱟ᱾ ᱚᱱᱟ ᱠᱚᱵᱚᱨ ᱚᱠᱟᱴᱟᱜ ᱛᱟᱦᱮᱸ ᱠᱟᱱ, ᱚᱱᱟ ᱦᱚᱸ ᱵᱟᱭ ᱵᱚᱱᱫ ᱫᱟᱲᱮᱭᱟᱫᱮᱭᱟ, ᱚᱸᱰᱮ ᱵᱟᱭ ᱫᱚᱦᱚ ᱫᱟᱲᱮᱭᱟᱫᱮᱭᱟ᱾ ᱟᱨ ᱡᱚᱦᱚᱱ ᱥᱚᱫᱚᱨ ᱯᱩᱛᱷᱤ ᱯᱟᱹᱦᱤᱞ ᱦᱟᱹᱴᱤᱧ ᱨᱮᱭᱟᱜ 18 ᱠᱟᱹᱞᱤ ᱫᱚᱭ ᱢᱮᱱᱫᱟ, "ᱤᱧ ᱫᱚᱧ ᱜᱚᱡ ᱞᱮᱱᱟ, ᱟᱨ ᱧᱮᱞ ᱢᱮ, ᱡᱩᱜᱽ ᱪᱮᱛᱟᱱ ᱡᱩᱜᱽ ᱡᱤᱣᱮᱫ ᱢᱤᱱᱟᱹᱧᱟ, ᱟᱨ ᱢᱚᱨᱚᱱ ᱨᱮᱭᱟᱜ ᱟᱨ ᱯᱟᱛᱟᱞ ᱯᱩᱨᱤ ᱨᱮᱭᱟᱜ ᱠᱟᱹᱴᱷᱤ ᱠᱚᱫᱚ ᱤᱧ ᱴᱷᱮᱱ ᱢᱮᱱᱟᱜᱼᱟ᱾" ᱯᱨᱚᱵᱷᱩ ᱡᱤᱥᱩ ᱢᱟᱹᱥᱤ ᱟᱡ ᱜᱮᱭ ᱢᱮᱱᱫᱟ, "ᱤᱧ ᱫᱚᱧ ᱜᱚᱡ ᱞᱮᱱᱟ, ᱟᱨ ᱡᱩᱜᱽ ᱪᱮᱛᱟᱱ ᱡᱩᱜᱽ ᱡᱤᱣᱮᱫ ᱢᱤᱱᱟᱹᱧᱟ᱾" ᱟᱵᱚᱨᱮᱱ ᱯᱨᱚᱵᱷᱩ ᱡᱤᱥᱩ ᱢᱟᱹᱥᱤ ᱫᱚ ᱜᱩᱡᱩᱜ ᱛᱮ, ᱡᱤᱣᱮᱫ ᱵᱤᱨᱤᱫᱚᱜ ᱛᱮ, ᱩᱱᱤ ᱫᱚ ᱚᱱᱟ ᱜᱩᱡᱩᱜ ᱮ ᱡᱤᱛᱟᱹᱣ ᱠᱮᱫᱟ᱾ ᱜᱩᱡᱩᱜ ᱚᱠᱟᱴᱟᱜ ᱢᱟᱱᱣᱟ ᱡᱤᱭᱚᱱ ᱨᱮᱭᱟᱜ ᱢᱟᱨᱟᱝ ᱵᱚᱛᱚᱨᱟᱱᱟᱜ ᱠᱟᱱ, ᱚᱱᱮ ᱚᱠᱟᱴᱟᱜ ᱫᱚ ᱠᱟᱹᱭ ᱨᱮᱭᱟᱜ ᱠᱩᱲᱟᱹᱭ ᱠᱟᱱ, ᱚᱱᱟ ᱜᱮ ᱯᱨᱚᱵᱷᱩ ᱡᱤᱥᱩ ᱢᱟᱹᱥᱤ ᱫᱚᱭ ᱡᱤᱛᱟᱹᱣ ᱠᱮᱫᱟ᱾ ᱟᱵᱚ ᱫᱚ ᱟᱯᱚᱥᱛᱚᱞ ᱠᱟᱹᱢᱤ ᱯᱩᱛᱷᱤ, ᱟᱯᱚᱥ ᱠᱟᱹᱢᱤ ᱯᱩᱛᱷᱤ, ᱚᱱᱟ ᱨᱮ ᱫᱚᱥᱟᱨ ᱦᱟᱹᱴᱤᱧ 24 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, "ᱢᱮᱱᱠᱷᱟᱱ ᱤᱥᱥᱚᱨ ᱫᱚ ᱜᱩᱡᱩᱜ ᱨᱮᱭᱟᱜ ᱵᱮᱫᱚᱱ ᱠᱷᱚᱱ ᱠᱷᱟᱞᱟᱥ ᱠᱟᱛᱮ ᱩᱱᱤᱭᱮ ᱡᱤᱣᱮᱫ ᱵᱮᱨᱮᱫ ᱠᱮᱫᱮᱭᱟ᱾ ᱮᱱᱛᱮ ᱩᱱᱤ ᱥᱟᱵ ᱫᱚᱦᱚᱭ ᱨᱮᱭᱟᱜ ᱮᱠᱛᱤᱭᱟᱹᱨᱤ ᱜᱩᱡᱩᱜ ᱟᱜ ᱫᱚ ᱵᱟᱹᱱᱩᱜ ᱛᱟᱭᱟ᱾" ᱜᱩᱡᱩᱜ ᱨᱮᱭᱟᱜ ᱵᱮᱫᱚᱱ ᱠᱷᱚᱱ ᱯᱨᱚᱵᱷᱩ ᱡᱤᱥᱩ ᱢᱟᱹᱥᱤ ᱫᱚ ᱩᱱᱤᱭᱮ ᱡᱤᱣᱮᱫ ᱵᱮᱨᱮᱫ ᱠᱮᱫᱮᱭᱟ᱾ ᱫᱩᱞᱟᱹᱲᱤᱭᱟᱹ ᱠᱚ, ᱟᱫᱚ ᱟᱵᱚ ᱚᱱᱟ ᱛᱮᱜᱮ ᱟᱵᱚ ᱫᱚ ᱨᱟᱹᱥᱠᱟᱹᱜ ᱡᱟᱹᱨᱩᱲ ᱠᱟᱱ ᱛᱟᱵᱚᱱᱟ᱾ ᱯᱨᱚᱵᱷᱩ ᱡᱤᱥᱩ ᱢᱟᱹᱥᱤ ᱜᱩᱡᱩᱜ ᱮ ᱡᱤᱛᱟᱹᱣ ᱠᱮᱫᱟ᱾ ᱛᱮᱦᱮᱧ ᱟᱵᱚ ᱩᱱᱤ ᱨᱮ ᱯᱟᱹᱛᱭᱟᱹᱜ ᱠᱟᱱ ᱦᱚᱲ ᱠᱚᱫᱚ ᱜᱩᱡᱩᱜ ᱫᱚ ᱵᱟᱝ ᱵᱚᱛᱚᱨᱟᱜ ᱡᱟᱹᱨᱩᱲ ᱠᱟᱱ ᱛᱟᱵᱚᱱᱟ᱾ ᱮᱱᱛᱮ ᱡᱤᱥᱩ ᱢᱟᱹᱥᱤ ᱚᱱᱟ ᱜᱩᱡᱩᱜ ᱢᱟᱭ ᱡᱤᱛᱟᱹᱣ ᱟᱠᱟᱫ᱾ ᱟᱵᱚ ᱫᱚ ᱯᱟᱹᱦᱤᱞ ᱠᱚᱨᱤᱱᱛᱷᱤ ᱟᱨ ᱚᱱᱟ ᱨᱮᱭᱟᱜ 15 ᱦᱟᱹᱴᱤᱧ ᱟᱨ 50 ᱠᱟᱹᱞᱤ ᱠᱷᱚᱱ 58 ᱠᱟᱹᱞᱤ, ᱢᱮᱛᱟᱜ ᱢᱮ, ᱯᱟᱦᱞᱟ ᱠᱚᱨᱤᱱᱛᱷᱤ 15 ᱚᱫᱷᱭᱟᱭ ᱟᱨ 50 ᱠᱟᱹᱞᱤ ᱠᱷᱚᱱ, ᱯᱚᱫ ᱠᱷᱚᱱ 58 ᱯᱚᱫ ᱵᱚᱱ ᱯᱟᱲᱦᱟᱣ ᱞᱮᱠᱷᱟᱱ ᱚᱸᱰᱮ ᱜᱩᱡᱩᱜ ᱫᱚ, ᱡᱤᱣᱮᱫ ᱵᱤᱨᱤᱫᱚᱜ ᱫᱚ ᱜᱩᱡᱩᱜ ᱮ ᱡᱤᱛᱟᱹᱣᱮᱫ ᱠᱟᱱᱟ ᱢᱮᱱᱛᱮ ᱚᱱᱟ ᱵᱚᱱ ᱯᱟᱲᱦᱟᱣ ᱧᱟᱢᱮᱫ ᱠᱟᱱᱟ᱾ ᱢᱮᱱᱫᱟ, "ᱮ ᱵᱚᱭᱦᱟ ᱠᱚ, ᱚᱠᱟᱧ ᱢᱮᱱᱮᱫ ᱠᱟᱱ, ᱚᱱᱟ ᱫᱚ ᱱᱚᱣᱟ ᱜᱮ, ᱢᱟᱱᱣᱟ ᱫᱚ ᱟᱡ ᱟᱜ ᱡᱤᱞ ᱟᱨ ᱢᱟᱭᱟᱢ ᱛᱮ ᱤᱥᱥᱚᱨᱟᱜ ᱨᱟᱡᱽ ᱵᱟᱭ ᱟᱹᱭᱫᱟᱹᱨᱤ ᱫᱟᱲᱮᱭᱟᱜᱼᱟ᱾ ᱟᱨ ᱚᱠᱟ ᱥᱮᱭᱟᱜ, ᱚᱱᱟ ᱫᱚ ᱱᱚᱝᱠᱟᱱᱟᱜ ᱨᱮᱭᱟᱜ ᱟᱹᱭᱫᱟᱹᱨᱤ ᱵᱟᱭ ᱦᱩᱭ ᱫᱟᱲᱮᱭᱟᱜᱼᱟ, ᱚᱱᱮ ᱚᱠᱟᱴᱟᱜ ᱵᱟᱝ ᱥᱮᱭᱟᱜ᱾ ᱟᱸᱡᱚᱢ ᱯᱮ, ᱤᱧ ᱫᱚ ᱢᱤᱫᱴᱮᱱ ᱩᱠᱩᱣᱟᱜ ᱤᱧ ᱞᱟᱹᱭ ᱟᱯᱮ ᱠᱟᱱᱟ, ᱥᱟᱱᱟᱢ ᱠᱚᱜᱮ ᱵᱚᱱ ᱜᱩᱡᱩᱜᱼᱟ, ᱚᱱᱟ ᱫᱚ ᱵᱟᱝᱟ, ᱢᱮᱱᱠᱷᱟᱱ ᱵᱚᱱ ᱯᱷᱮᱨᱟᱜᱼᱟ᱾" ᱦᱮᱸ? ᱛᱩᱧ ᱜᱷᱩᱲᱤ ᱛᱮ ᱢᱤᱫ ᱨᱤᱯᱤᱫ ᱨᱮᱜᱮ, ᱥᱮ ᱥᱤᱸᱜᱟᱹ ᱨᱮᱭᱟᱜ ᱥᱟᱰᱮ ᱛᱮᱜᱮ, ᱮᱱᱛᱮ ᱥᱤᱸᱜᱟᱹ ᱥᱟᱰᱮᱜᱼᱟ ᱟᱨ ᱜᱚᱡ ᱠᱚᱫᱚ ᱵᱤᱱ ᱥᱮᱭᱟᱜ ᱠᱚ ᱡᱤᱣᱮᱫ ᱵᱮᱨᱮᱫ ᱚᱪᱚᱜᱼᱟ ᱟᱨ ᱟᱵᱚ ᱫᱚ ᱵᱚᱱ ᱯᱷᱮᱨᱟᱜᱼᱟ᱾ ᱥᱮᱭᱟᱜ ᱫᱚ ᱵᱤᱱ ᱥᱮᱭᱟᱜ ᱠᱚ ᱦᱚᱨᱚᱜ ᱦᱩᱭᱩᱜ ᱛᱟᱭᱟ, ᱡᱮᱢᱚᱱ ᱟᱞᱚ ᱥᱮᱭᱟᱜ ᱜᱩᱡᱩᱜ ᱫᱚ ᱵᱤᱱ ᱜᱩᱡᱩᱜᱼᱟᱜ ᱦᱚᱨᱚᱜ ᱦᱩᱭᱩᱜ ᱛᱟᱭᱟ, ᱡᱮᱢᱚᱱ ᱟᱞᱚᱭ ᱜᱩᱡᱩᱜ᱾ ᱚᱠᱟ ᱥᱮᱭᱟᱜ ᱟᱨ ᱚᱠᱟᱴᱟᱜ ᱜᱩᱡᱩᱜ, ᱚᱱᱟ ᱠᱚᱫᱚ ᱚᱱᱠᱟ ᱜᱮ ᱵᱚᱫᱚᱞᱚᱜ ᱠᱟᱜ ᱠᱷᱟᱱ, ᱥᱚᱱᱚᱛ ᱥᱚᱥᱛᱚᱨ ᱨᱮᱭᱟᱜ ᱠᱟᱛᱷᱟ ᱫᱚ ᱯᱩᱨᱟᱹᱜᱼᱟ ᱡᱮ ᱜᱩᱡᱩᱜ ᱫᱚ ᱡᱤᱛ ᱛᱮᱭᱮ ᱩᱴ ᱪᱟᱵᱟ ᱠᱮᱫᱟ᱾ ᱮ ᱜᱩᱡᱩᱜ, ᱚᱠᱚᱨ ᱛᱟᱢ ᱡᱤᱛ ᱫᱚ? ᱮ ᱜᱩᱡᱩᱜ, ᱚᱠᱚᱨ ᱛᱟᱢ ᱥᱩᱸᱜᱟᱹ ᱫᱚ? ᱜᱩᱡᱩᱜ ᱨᱮᱭᱟᱜ ᱥᱩᱸᱜᱟᱹ ᱫᱚ ᱠᱟᱹᱭ ᱠᱟᱱᱟ, ᱟᱨ ᱠᱟᱹᱭ ᱨᱮᱭᱟᱜ ᱫᱟᱲᱮ ᱫᱚ ᱢᱚᱥᱮᱭᱟᱜ ᱟᱹᱱ ᱠᱚᱜᱮ᱾ ᱢᱮᱱᱠᱷᱟᱱ ᱤᱥᱥᱚᱨᱮ ᱥᱟᱨᱦᱟᱜ ᱢᱟ, ᱚᱱᱮ ᱩᱱᱤ ᱡᱤᱛ ᱮ ᱮᱢᱟ ᱵᱚᱱ ᱠᱟᱱ ᱟᱵᱚᱨᱮᱱ ᱯᱨᱚᱵᱷᱩ ᱡᱤᱥᱩ ᱢᱟᱹᱥᱤ ᱦᱚᱛᱮᱛᱮ᱾ ᱚᱱᱟᱛᱮ ᱮ ᱤᱧᱨᱮᱱ ᱵᱚᱭᱦᱟ ᱠᱚ, ᱠᱟᱡᱟᱠ ᱛᱮ ᱛᱤᱸᱜᱩ ᱴᱟᱜ ᱟᱠᱟᱭ ᱛᱟᱦᱮᱱ ᱯᱮ, ᱡᱮᱢᱚᱱ ᱚᱠᱟᱴᱟᱜ ᱛᱮ ᱦᱚᱸ ᱟᱞᱚ ᱯᱮ ᱚᱪᱚᱜᱚᱜ, ᱟᱨ ᱡᱟᱣᱜᱮ ᱯᱨᱚᱵᱷᱩᱣᱟᱜ ᱠᱟᱹᱢᱤ ᱨᱮ ᱥᱟᱨᱮᱲᱚᱜ ᱯᱮ᱾ ᱮᱱᱛᱮ ᱯᱮ ᱵᱟᱰᱟᱭ ᱜᱮᱭᱟ, ᱩᱱᱤᱭᱟᱜ ᱠᱟᱹᱢᱤ ᱨᱮ ᱢᱮᱦᱱᱚᱛ ᱫᱚ ᱵᱟᱝ ᱟᱹᱣᱲᱤᱭᱟᱜᱚᱜ ᱛᱟᱯᱮᱭᱟ᱾ ᱱᱚᱰᱮ ᱨᱚᱲ ᱨᱮᱭᱟᱜ ᱟᱥᱚᱞ ᱠᱟᱛᱷᱟ ᱫᱚ ᱱᱤᱭᱟᱹ ᱜᱮ ᱡᱮ ᱜᱩᱡᱩᱜ ᱫᱚ ᱜᱩᱡᱩᱜ ᱪᱮᱛᱟᱱ ᱨᱮ ᱚᱱᱟ ᱡᱤᱣᱮᱫ ᱵᱮᱨᱮᱫᱚᱜ ᱫᱚ ᱡᱤᱛ ᱮ ᱧᱟᱢ ᱠᱮᱫᱟ᱾ ᱜᱩᱡᱩᱜ ᱨᱮᱭᱟᱜ ᱥᱩᱸᱜᱟᱹ ᱠᱚᱫᱚ ᱪᱤᱠᱟᱹᱭᱮᱱᱟ? ᱨᱟᱹᱯᱩᱫ ᱮᱱᱟ ᱢᱮᱱᱛᱮ ᱤᱥᱥᱚᱨᱮ, ᱯᱨᱚᱵᱷᱩ ᱡᱤᱥᱩ ᱢᱟᱹᱥᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱮᱱᱛᱮ ᱜᱩᱡᱩᱜ ᱯᱩᱨᱟᱹᱣ ᱠᱮᱫᱟ᱾ ᱟᱵᱚᱣᱟᱜ ᱡᱤᱭᱚᱱ ᱨᱮᱦᱚᱸ ᱚᱱᱟ ᱜᱚᱜ ᱠᱚᱭ ᱯᱩᱨᱟᱹᱣᱟ᱾ ᱪᱟᱦᱮ ᱡᱤᱵᱚᱱ ᱨᱮ ᱦᱩᱭ ᱫᱟᱲᱮᱭᱟᱜᱼᱟ ᱧᱩᱛ ᱫᱚ ᱦᱤᱡᱩᱜᱼᱟ, ᱢᱩᱥᱠᱤᱞᱟᱜ ᱠᱚ ᱦᱤᱡᱩᱜᱼᱟ, ᱦᱩᱭ ᱫᱟᱲᱮᱭᱟᱜᱼᱟ ᱚᱱᱟ ᱜᱚᱜ ᱠᱚ ᱯᱟᱥᱮᱡ ᱟᱵᱚᱣᱟᱜ ᱡᱤᱭᱚᱱ ᱨᱮ ᱯᱩᱨᱟᱹᱜ ᱨᱮ ᱚᱠᱛᱮ ᱞᱟᱜᱟᱜᱼᱟ, ᱥᱚᱢᱚᱭ ᱞᱟᱜᱟᱜᱼᱟ, ᱢᱮᱱᱠᱷᱟᱱ ᱩᱱᱤᱭᱟᱜ ᱜᱚᱜ ᱠᱚᱫᱚ ᱵᱮᱜᱚᱨ ᱯᱩᱨᱟᱹᱣ ᱛᱮ ᱵᱟᱝ ᱛᱟᱦᱮᱱᱟ᱾ ᱯᱨᱚᱵᱷᱩ ᱡᱤᱥᱩ ᱢᱟᱹᱥᱤ ᱫᱚ ᱟᱵᱚᱭ ᱜᱚᱜ ᱟᱠᱟᱣᱟᱫ ᱵᱚᱱᱟ ᱡᱮ ᱩᱱᱤ ᱫᱚ ᱡᱟᱣᱜᱮ ᱟᱵᱚ ᱥᱟᱶᱛᱮ ᱛᱟᱦᱮᱱᱟ ᱟᱨ ᱡᱟᱣᱜᱮ ᱟᱵᱚᱭᱮ ᱜᱚᱲᱚ ᱵᱚᱱᱟ ᱢᱮᱱᱛᱮ᱾ ᱢᱟᱛᱷᱟᱭ ᱵᱟᱜᱮ ᱥᱚᱢᱵᱟᱫ 28 ᱦᱟᱹᱴᱤᱧ ᱨᱮᱭᱟᱜ 20 ᱠᱟᱹᱞᱤ ᱫᱚᱭ ᱢᱮᱱᱫᱟ, "ᱟᱨ ᱧᱮᱞ ᱯᱮ, ᱤᱧ ᱫᱚ ᱡᱟᱣ ᱦᱤᱞᱳᱜ ᱟᱯᱮ ᱛᱩᱞᱩᱡ ᱢᱤᱱᱟᱹᱧᱟ ᱡᱩᱜᱽ ᱢᱩᱪᱟᱹᱫ ᱦᱟᱹᱵᱤᱡ ᱜᱮ᱾" ᱚᱱᱟ ᱤᱭᱟᱹ ᱛᱮᱜᱮ ᱟᱵᱚ ᱫᱚ ᱵᱟᱝ ᱵᱚᱛᱚᱨᱚᱜ ᱡᱟᱹᱨᱩᱲ ᱠᱟᱱ ᱛᱟᱵᱚᱱᱟ, ᱵᱤᱪᱠᱚᱢ ᱨᱟᱹᱥᱠᱟᱹᱜ ᱡᱟᱹᱨᱩᱲ ᱠᱟᱱ ᱛᱟᱵᱚᱱᱟ᱾ ᱮᱱᱛᱮ ᱯᱨᱚᱵᱷᱩ ᱫᱚ ᱟᱭᱟᱜ ᱜᱚᱜ ᱟᱜ ᱠᱚ ᱟᱵᱚᱣᱟᱜ ᱡᱤᱭᱚᱱ ᱨᱮ ᱡᱟᱣᱜᱮ ᱯᱩᱨᱟᱹᱣᱮᱫ ᱠᱟᱱᱟ᱾ ᱪᱟᱦᱮ ᱫᱚ ᱡᱟᱹᱨᱩᱲᱟᱜ ᱡᱤᱱᱤᱥ ᱠᱚ ᱯᱩᱨᱟᱹᱣ ᱵᱟᱵᱚᱫ ᱛᱮ ᱠᱟᱱ, ᱪᱟᱦᱮ ᱫᱚ ᱵᱩᱜᱤ ᱵᱟᱵᱚᱫ ᱛᱮ ᱠᱟᱱ, ᱪᱟᱦᱮ ᱫᱚ ᱡᱚ ᱵᱟᱦᱟᱜ ᱵᱟᱵᱚᱫ ᱛᱮ ᱠᱟᱱ, ᱡᱟᱦᱟᱱᱟᱜ ᱵᱟᱵᱚᱫ ᱛᱮ ᱠᱟᱱ ᱜᱮ, ᱚᱱᱟ ᱜᱚᱜ ᱟᱜ ᱠᱚ ᱯᱨᱚᱵᱷᱩ ᱫᱚ ᱟᱵᱚᱣᱟᱜ ᱡᱤᱭᱚᱱ ᱨᱮᱭ ᱯᱩᱨᱟᱹᱣᱟ᱾ ᱛᱮᱥᱟᱨᱟᱜ, ᱱᱚᱣᱟ ᱪᱮᱫᱟᱜ ᱟᱵᱚ ᱫᱚ ᱵᱟᱝ ᱵᱚᱛᱚᱨᱚᱜ ᱡᱟᱹᱨᱩᱲ ᱠᱟᱱ ᱛᱟᱵᱚᱱᱟ ᱟᱨ ᱪᱮᱫᱟᱜ ᱨᱟᱹᱥᱠᱟᱹᱜ ᱡᱟᱹᱨᱩᱲ ᱠᱟᱱ ᱛᱟᱵᱚᱱᱟ? ᱱᱚᱣᱟ ᱤᱭᱟᱹᱛᱮ ᱵᱟᱝ ᱵᱚᱛᱚᱨᱚᱜ ᱡᱟᱹᱨᱩᱲ ᱠᱟᱱ ᱛᱟᱵᱚᱱᱟ ᱟᱨ ᱱᱚᱣᱟ ᱤᱭᱟᱹᱛᱮ ᱨᱟᱹᱥᱠᱟᱹᱜ ᱡᱟᱹᱨᱩᱲ ᱠᱟᱱ ᱛᱟᱵᱚᱱᱟ, ᱮᱱᱛᱮ ᱯᱨᱚᱵᱷᱩ ᱫᱚ ᱟᱵᱚ ᱞᱟᱦᱟ ᱞᱟᱦᱟᱛᱮ ᱪᱟᱞᱟᱜ ᱠᱟᱱᱟ, ᱟᱵᱚ ᱞᱟᱦᱟᱛᱮ ᱛᱟᱲᱟᱢᱮᱫ ᱠᱟᱱᱟ᱾ ᱢᱟᱛᱟᱭ ᱵᱷᱟᱜᱮ ᱥᱚᱢᱵᱟᱫ 28 ᱦᱟᱹᱴᱤᱧ ᱨᱮᱭᱟᱜ 7 ᱠᱟᱹᱞᱤ ᱠᱷᱚᱱ 10 ᱠᱟᱹᱞᱤ ᱟᱵᱚ ᱫᱚᱵᱚᱱ ᱯᱟᱲᱦᱟᱣ ᱧᱟᱢᱮᱫ ᱠᱟᱱᱟ ᱡᱮ ᱛᱤᱱᱨᱮ ᱢᱟᱹᱭᱡᱤᱣ ᱠᱚᱫᱚ ᱪᱮᱞᱟ ᱠᱚ ᱱᱚᱣᱟ ᱥᱚᱢᱵᱟᱫ ᱞᱟᱹᱭ ᱟᱠᱚ ᱞᱟᱹᱜᱤᱫ ᱠᱤᱱ ᱞᱟᱦᱟᱭᱮᱱᱟ, ᱫᱟᱹᱲ ᱠᱮᱫᱟ, ᱛᱚᱵᱮ ᱯᱨᱚᱵᱷᱩ ᱫᱚ ᱩᱱᱠᱤᱱᱮ ᱧᱟᱯᱟᱢ ᱠᱮᱫ ᱠᱤᱱᱟ᱾ ᱟᱨ ᱢᱮᱛᱟᱜ ᱢᱮ, ᱩᱱᱠᱤᱱ ᱞᱟᱦᱟᱨᱮ ᱚᱸᱰᱮ ᱫᱚᱭ ᱥᱮᱴᱮᱨᱮᱱᱟ᱾ ᱯᱨᱚᱵᱷᱩᱣᱟᱜ ᱦᱩᱠᱩᱢ ᱛᱤᱨᱮᱵᱚᱱ ᱵᱟᱛᱟᱣᱟ, ᱛᱚᱵᱮ ᱯᱨᱚᱵᱷᱩ ᱫᱚ ᱟᱵᱚ ᱚᱱᱟ ᱦᱩᱠᱩᱢ ᱵᱟᱛᱟᱣ ᱦᱚᱨ ᱨᱮ ᱡᱟᱣ ᱜᱮᱵᱚᱱ ᱧᱟᱢᱮᱭᱟ᱾ ᱮᱱᱛᱮᱫ ᱵᱟᱭᱵᱮᱞ ᱫᱚ ᱱᱚᱝᱠᱟᱭ ᱢᱮᱱᱮᱫ ᱠᱟᱱᱟ ᱡᱮ ᱵᱷᱤᱰᱤ ᱜᱩᱯᱤᱭᱤᱡ ᱫᱚ ᱟᱡ ᱨᱮᱱ ᱵᱷᱤᱰᱤ ᱠᱚ ᱞᱟᱦᱟ ᱞᱟᱦᱟᱛᱮ ᱪᱟᱞᱟᱜᱼᱟ᱾ ᱦᱮᱸ, ᱟᱵᱚ ᱫᱚ ᱡᱚᱦᱚᱱᱟᱜ ᱵᱷᱟᱹᱜᱤ ᱥᱚᱢᱵᱟᱫ ᱟᱨ ᱚᱱᱟ ᱨᱮᱭᱟᱜ 10 ᱦᱟᱹᱴᱤᱧ ᱨᱮᱭᱟᱜ 4 ᱠᱟᱹᱞᱤ ᱨᱮ ᱚᱱᱠᱟ ᱵᱚᱱ ᱯᱟᱲᱦᱟᱣᱮᱫ ᱠᱟᱱᱟ᱾ ᱟᱨ ᱩᱱᱤ ᱫᱚ ᱩᱱᱤ ᱠᱚ ᱞᱟᱦᱟ ᱞᱟᱦᱟᱛᱮ ᱪᱟᱞᱟᱜᱼᱟ ᱟᱨ ᱩᱱᱠᱩ ᱞᱟᱹᱜᱤᱫ ᱦᱚᱨᱮ ᱥᱟᱯᱲᱟᱣᱟ᱾ ᱦᱮᱸ, ᱵᱷᱤᱰᱤ ᱜᱩᱯᱤᱭᱤᱡ ᱜᱮ ᱟᱹᱭᱩᱨ ᱠᱚᱣᱟ ᱟᱨ ᱩᱱᱠᱩ ᱫᱚᱠᱚ ᱯᱟᱸᱡᱟᱭᱮᱭᱟ᱾ ᱯᱨᱚᱵᱷᱩ ᱡᱤᱥᱩ ᱢᱟᱹᱥᱤ ᱫᱚ ᱟᱵᱚᱨᱮᱱ ᱜᱩᱯᱤᱭᱤᱡ ᱠᱟᱱᱟᱭ ᱟᱨ ᱟᱵᱚ ᱫᱚ ᱩᱱᱤ ᱵᱚᱱ ᱯᱟᱸᱡᱟᱭᱮᱫᱮ ᱠᱟᱱᱟ᱾ ᱩᱱᱤ ᱫᱚ ᱟᱵᱚ ᱞᱟᱦᱟ ᱞᱟᱦᱟᱛᱮ ᱪᱟᱞᱟᱜᱼᱟ᱾ ᱢᱩᱥᱠᱤᱞᱟᱜ ᱚᱠᱛᱮ ᱵᱚᱱ ᱯᱟᱲᱟᱜ ᱨᱮᱦᱚᱸ ᱩᱱᱤ ᱫᱚ ᱟᱵᱚ ᱚᱱᱟ ᱠᱚᱨᱮ ᱧᱮᱞ ᱵᱚᱱᱟ, ᱟᱵᱚ ᱞᱟᱹᱜᱤᱫ ᱦᱚᱨᱮ ᱥᱟᱯᱲᱟᱣᱟ᱾ ᱡᱩᱫᱤ ᱟᱵᱚ ᱫᱚᱵᱚᱱ ᱫᱤᱥᱟᱹᱭᱮᱫ ᱠᱟᱱᱟ ᱥᱮᱨᱮᱧ ᱠᱚ, ᱢᱮᱛᱟᱜ ᱢᱮ 23 ᱦᱟᱹᱴᱤᱧ ᱨᱮ ᱟᱵᱚ ᱫᱚ ᱯᱟᱲᱦᱟᱣ ᱞᱮᱠᱷᱟᱱ ᱚᱱᱟ ᱥᱮᱨᱮᱧ ᱟᱹᱰᱤ ᱢᱚᱡᱽ ᱛᱮ ᱢᱮᱱᱟᱜᱼᱟ, ᱢᱤᱫᱴᱮᱱ ᱜᱩᱯᱤᱡ ᱫᱚ ᱪᱮᱫ ᱞᱮᱠᱟᱭ ᱦᱩᱭᱩᱜᱼᱟ ᱢᱮᱱᱛᱮ᱾ ᱥᱮᱨᱮᱧ ᱚᱞᱚᱜ ᱫᱚ ᱢᱮᱱᱫᱟ, ᱯᱨᱚᱵᱷᱩ ᱜᱮ ᱤᱧ ᱨᱮᱱ ᱜᱩᱯᱤᱡ, ᱵᱟᱹᱧ ᱴᱚᱱᱴᱟᱜ ᱠᱟᱱᱟ᱾ ᱞᱮᱜᱮᱡ ᱞᱮᱜᱮᱡ ᱜᱷᱟᱥ ᱟᱱᱟᱜ ᱟᱹᱛᱤᱧ ᱴᱟᱺᱰᱤ ᱠᱚᱨᱮ ᱟᱰᱟᱧ ᱠᱟᱱᱟ᱾ ᱡᱤᱨᱟᱹᱵ ᱨᱮᱭᱟᱜ ᱫᱟᱜ ᱴᱷᱮᱱᱮ ᱟᱹᱭᱩᱨ ᱤᱫᱤᱧ ᱠᱟᱱᱟ᱾ ᱤᱧᱟᱹᱜ ᱡᱤᱣᱤᱭᱮ ᱴᱟᱱᱰᱷᱟ ᱚᱪᱚᱭᱮᱫ ᱛᱤᱧᱟᱹ᱾ ᱫᱷᱚᱨᱚᱢ ᱨᱮᱭᱟᱜ ᱦᱚᱨ ᱠᱚᱛᱮᱭᱮ ᱥᱩᱛᱩᱜ ᱤᱫᱤᱧ ᱠᱟᱱᱟ ᱟᱡᱟᱜ ᱧᱩᱛᱩᱢ ᱤᱭᱟᱹᱛᱮ᱾ ᱜᱩᱡᱩᱜ ᱩᱢᱩᱞ ᱨᱮᱭᱟᱜ ᱥᱤᱱᱤᱡ ᱨᱮᱧ ᱛᱟᱲᱟᱢ ᱨᱮᱦᱚᱸ ᱵᱟᱹᱲᱤᱡᱟᱜ ᱫᱚ ᱵᱟᱝᱜᱤᱧ ᱵᱚᱛᱚᱨᱟᱜᱼᱟ᱾ ᱮᱱᱛᱮ ᱟᱢᱜᱮ ᱤᱧ ᱛᱩᱞᱩᱡ ᱢᱮᱱᱟᱢᱟ᱾ ᱟᱢᱟᱜ ᱴᱷᱮᱸᱜᱟ ᱟᱨ ᱦᱟᱯᱟ, ᱚᱱᱟ ᱠᱤᱱ ᱜᱮ ᱡᱤᱣᱤ ᱠᱤᱱ ᱨᱟᱲᱮᱡ ᱛᱤᱧᱟᱹ᱾ ᱤᱧ ᱪᱟᱹᱯᱟᱹ ᱠᱚ ᱥᱟᱢᱟᱝ ᱨᱮ ᱡᱚᱢ ᱧᱩᱭᱮᱢ ᱡᱩᱲᱟᱹᱣᱟᱹᱧ ᱠᱟᱱᱟ᱾ ᱥᱩᱱᱩᱢ ᱤᱧᱟᱹᱜ ᱵᱚᱦᱚᱜ ᱮᱢ ᱚᱡᱚᱜ ᱟᱠᱟᱣᱟᱫᱟ᱾ ᱤᱧᱟᱹᱜ ᱵᱟᱹᱴᱤ ᱫᱚ ᱥᱟᱨᱮᱲᱚᱜ ᱠᱟᱱ ᱛᱤᱧᱟᱹ᱾ ᱠᱷᱟᱹᱴᱤ ᱜᱮ ᱵᱷᱟᱜᱮᱭᱟᱜ ᱟᱨ ᱫᱟᱭᱟ ᱫᱚ ᱤᱧᱟᱹᱜ ᱜᱚᱴᱟ ᱡᱤᱭᱚᱱ ᱫᱤᱱ ᱠᱤᱱ ᱥᱚᱸᱜᱮᱭᱟᱹᱧᱟᱹ᱾ ᱟᱨ ᱯᱨᱚᱵᱷᱩ ᱨᱮᱭᱟᱜ ᱚᱲᱟᱜ ᱨᱮ ᱡᱟᱭ ᱡᱩᱜᱽ ᱛᱟᱦᱮᱸ ᱟᱠᱟᱱᱤᱧ ᱛᱟᱦᱮᱱᱟ᱾ ᱛᱤᱱᱟᱹᱜ ᱢᱚᱡᱽ ᱠᱟᱛᱷᱟ ᱥᱮᱨᱮᱧ ᱚᱞᱚᱜ ᱫᱚ ᱢᱮᱱᱫᱟ ᱡᱮ ᱯᱨᱚᱵᱷᱩ ᱫᱚ ᱟᱵᱚᱨᱮᱱ ᱜᱩᱯᱤ ᱠᱟᱱᱟᱭ, ᱚᱱᱟᱛᱮ ᱵᱟᱵᱚᱱ ᱴᱚᱱᱴᱟᱜᱼᱟ᱾ ᱟᱨ ᱢᱚᱡᱽ ᱡᱟᱭᱜᱟᱛᱮ, ᱢᱚᱡᱽ ᱦᱚᱨᱛᱮᱭ ᱟᱹᱭᱩᱨ ᱵᱚᱱᱟ᱾ ᱟᱨ ᱜᱩᱡᱩᱜ ᱨᱮᱭᱟᱜ ᱥᱤᱱᱤᱡ ᱠᱚᱨᱮ ᱵᱚᱱ ᱛᱟᱲᱟᱢ ᱨᱮᱦᱚᱸ ᱟᱵᱚ ᱫᱚ ᱵᱚᱛᱚᱨᱚᱜ ᱨᱮᱭᱟᱜ ᱡᱟᱹᱨᱩᱲ ᱵᱟᱹᱱᱩᱜ ᱛᱟᱵᱚᱱᱟ᱾ ᱮᱱᱛᱮ ᱚᱱᱠᱟᱱ ᱡᱟᱭᱜᱟ ᱨᱮᱦᱚᱸ ᱯᱨᱚᱵᱷᱩ ᱫᱚ ᱟᱵᱚ ᱥᱟᱶᱛᱮ ᱢᱮᱱᱟᱭᱟ᱾ ᱛᱚᱵᱮ ᱤᱥᱚᱨ ᱵᱟᱵᱟᱣᱟᱜ ᱥᱟᱨᱦᱟᱣ ᱠᱚᱜ ᱢᱟ, ᱯᱨᱚᱵᱷᱩ ᱡᱤᱥᱩ ᱢᱟᱥᱤᱭᱟᱜ ᱥᱟᱨᱦᱟᱣ ᱠᱚᱜ ᱢᱟ᱾ ᱟᱨ ᱩᱱᱤᱭᱟᱜ ᱥᱚᱢᱵᱟᱫ ᱫᱚ ᱱᱚᱣᱟ ᱜᱮ ᱛᱟᱵᱚᱱ ᱠᱟᱱᱟ, ᱟᱞᱚᱯᱮ ᱵᱚᱛᱚᱨᱚᱜᱼᱟ, ᱨᱟᱹᱥᱠᱟᱹᱜ ᱯᱮ᱾ ᱫᱩᱲᱤ ᱠᱚ ᱫᱮᱞᱟ, ᱟᱞᱚᱵᱚᱱ ᱵᱚᱛᱚᱨᱚᱜ ᱢᱟ᱾ ᱟᱵᱚᱣᱟᱜ ᱡᱤᱭᱚᱱ ᱨᱮ ᱯᱟᱥᱮᱡ ᱵᱚᱸᱜᱟ ᱵᱷᱩᱛ ᱠᱚᱨᱮᱱᱟᱜ ᱵᱚᱛᱚᱨ ᱛᱟᱦᱮᱱᱟ, ᱥᱚᱭᱛᱟᱱᱟᱜ ᱵᱚᱛᱚᱨ ᱛᱟᱦᱮᱱᱟ, ᱯᱟᱥᱮᱡ ᱜᱩᱡᱩᱜ ᱨᱮᱭᱟᱜ ᱵᱚᱛᱚᱨ ᱠᱚ ᱢᱮᱱᱟᱜᱼᱟ᱾ ᱢᱮᱱᱠᱷᱟᱱ ᱛᱮᱦᱮᱧᱟᱜ ᱥᱚᱢᱵᱟᱫ ᱫᱚ ᱱᱚᱣᱟ ᱵᱚᱱ ᱟᱸᱡᱚᱢ ᱠᱮᱫᱟ, ᱛᱮᱦᱮᱧᱟᱜ ᱠᱟᱛᱷᱟ ᱨᱮ ᱱᱚᱣᱟ ᱵᱚᱱ ᱟᱸᱡᱚᱢ ᱠᱮᱫᱟ, ᱟᱵᱚ ᱫᱚ ᱵᱟᱝ ᱵᱚᱛᱚᱨᱚᱜ ᱡᱟᱹᱨᱩᱲ ᱠᱟᱱ ᱛᱟᱵᱚᱱᱟ, ᱵᱤᱪᱠᱚᱢ ᱨᱟᱹᱥᱠᱟᱹᱜ ᱡᱟᱹᱨᱩᱲ ᱠᱟᱱ ᱛᱟᱵᱚᱱᱟ᱾ ᱪᱮᱫᱟᱜ ᱡᱮ ᱯᱨᱚᱵᱷᱩ ᱡᱤᱥᱩ ᱢᱟᱹᱥᱤ ᱫᱚ ᱟᱡᱨᱮᱱ ᱵᱟᱹᱭᱨᱤ ᱠᱚ ᱪᱮᱛᱟᱱ ᱨᱮ ᱡᱤᱛ ᱮ ᱧᱟᱢ ᱠᱮᱫᱟ᱾ ᱢᱮᱛᱟᱜ ᱢᱮ, ᱫᱷᱟᱹᱨᱛᱤ ᱪᱮᱛᱟᱱ ᱨᱮ ᱡᱤᱛ ᱮ ᱧᱟᱢ ᱠᱮᱫᱟ, ᱥᱚᱭᱛᱟᱱ ᱪᱮᱛᱟᱱ ᱨᱮ ᱡᱤᱛ ᱮ ᱧᱟᱢ ᱠᱮᱫᱟ, ᱟᱨ ᱡᱮᱞ ᱪᱮᱛᱟᱱ ᱨᱮ, ᱟᱨ ᱜᱩᱡᱩᱜ ᱪᱮᱛᱟᱱ ᱨᱮᱦᱚᱸ ᱡᱤᱛ ᱮ ᱧᱟᱢ ᱠᱮᱫᱟ᱾ ᱟᱵᱚ ᱫᱚ ᱱᱚᱣᱟ ᱤᱭᱟᱹᱛᱮ ᱵᱟᱝ ᱵᱚᱛᱚᱨᱚᱜ ᱡᱟᱹᱨᱩᱲ ᱠᱟᱱ ᱛᱟᱵᱚᱱᱟ, ᱪᱮᱫᱟᱜ ᱡᱮ ᱩᱱᱤ ᱫᱚ ᱡᱟᱣᱜᱮ ᱟᱭᱟᱜ ᱜᱚᱜ ᱟᱜ ᱠᱚᱭ ᱯᱩᱨᱟᱹᱣᱮᱫ ᱠᱟᱱᱟ ᱟᱵᱚᱣᱟᱜ ᱡᱤᱭᱚᱱ ᱨᱮ᱾ ᱟᱵᱚᱣᱟᱜ ᱡᱤᱭᱚᱱ ᱨᱮ ᱩᱱᱤ ᱫᱚ ᱟᱵᱚ ᱥᱟᱶᱛᱮ ᱢᱮᱱᱟᱭᱟ, ᱚᱱᱟ ᱜᱚᱜ ᱟᱜ ᱦᱚᱸᱭ ᱯᱩᱨᱟᱹᱣᱮᱫ ᱠᱟᱱᱟ᱾ ᱟᱨ ᱟᱵᱚ ᱫᱚ ᱱᱚᱣᱟ ᱤᱭᱟᱹᱛᱮ ᱦᱚᱸ ᱵᱟᱝ ᱵᱚᱛᱚᱨᱚᱜ ᱡᱟᱹᱨᱩᱲ ᱠᱟᱱ ᱛᱟᱵᱚᱱᱟ, ᱮᱱᱛᱮ ᱩᱱᱤ ᱫᱚ ᱟᱵᱚ ᱞᱟᱦᱟ ᱞᱟᱦᱟᱛᱮ ᱪᱟᱞᱟᱜ ᱠᱟᱱᱟ ᱟᱨ ᱟᱵᱚ ᱞᱟᱹᱜᱤᱫ ᱦᱚᱨᱮ ᱥᱟᱯᱲᱟᱣᱮᱫ ᱠᱟᱱᱟ᱾ ᱫᱩᱲᱤ ᱠᱚ, ᱫᱮᱞᱟ ᱟᱵᱚᱣᱟᱜ ᱡᱤᱭᱚᱱ ᱠᱷᱚᱱ ᱵᱚᱛᱚᱨ ᱵᱚᱱ ᱥᱟᱺᱜᱤᱧ ᱢᱟ ᱟᱨ ᱫᱮᱵᱚᱱ ᱨᱟᱹᱥᱠᱟᱹᱜ ᱢᱟ᱾ ᱮᱱᱛᱮ ᱯᱨᱚᱵᱷᱩ ᱡᱤᱥᱩ ᱢᱟᱹᱥᱤ ᱫᱚ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱱ ᱛᱮ ᱟᱵᱚ ᱦᱚᱸ, ᱟᱵᱚ ᱫᱚ ᱚᱱᱟ ᱨᱟᱹᱥᱠᱟᱹᱭ ᱮᱢ ᱟᱠᱟᱣᱟᱫ ᱵᱚᱱᱟ᱾ ᱤᱥᱥᱚᱨ ᱵᱟᱵᱟ ᱟᱯᱮ ᱡᱚᱛᱚ ᱠᱚᱭ ᱵᱷᱚᱨ ᱟᱯᱮ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱚᱠᱛᱮ ᱧᱩᱛᱩᱢ ᱛᱮ᱾ ᱮᱱᱛᱮᱫ ᱯᱨᱚᱵᱷᱩ, ᱟᱢ ᱫᱚ ᱮᱢ ᱫᱟᱭᱟᱭᱮᱱᱟ ᱟᱨ ᱟᱞᱮ ᱫᱚ ᱟᱢᱟᱜ ᱠᱟᱛᱷᱟ ᱠᱷᱚᱱ ᱞᱮ ᱜᱟᱱᱰᱚᱱ ᱫᱟᱲᱮᱭᱟᱫᱟ᱾ ᱟᱢᱨᱮᱱ ᱜᱩᱛᱤᱢ ᱞᱟᱲᱪᱟᱲ ᱠᱮᱫᱮᱭᱟ, ᱟᱸᱡᱚᱢ ᱡᱚᱛᱚ ᱦᱚᱲ ᱜᱮᱢ ᱵᱷᱚᱨᱟᱫ ᱠᱚᱣᱟ ᱯᱨᱚᱵᱷᱩ᱾ ᱚᱱᱟ ᱧᱩᱛᱩᱢ ᱛᱮ ᱟᱢ ᱞᱮ ᱥᱟᱨᱦᱟᱣᱮᱫ ᱢᱮ ᱠᱟᱱᱟ᱾ ᱠᱚᱭᱮᱜ ᱠᱟᱹᱱᱟᱹᱧ ᱵᱟᱵᱟ, ᱟᱞᱮ ᱡᱚᱛᱚ ᱠᱚ ᱥᱟᱶᱛᱮ ᱛᱟᱦᱮᱱ ᱢᱮ᱾ ᱛᱤᱱᱟᱹᱜ ᱦᱚᱲ ᱫᱚ ᱟᱢᱟᱜ ᱠᱟᱛᱷᱟ ᱠᱚ ᱟᱸᱡᱚᱢ ᱠᱮᱫᱟ, ᱩᱱᱠᱩ ᱡᱚᱛᱚ ᱜᱮ ᱵᱷᱚᱨ ᱠᱚᱢᱮ ᱯᱨᱚᱵᱷᱩ᱾ ᱡᱮᱢᱚᱱ ᱩᱱᱠᱩᱣᱟᱜ ᱡᱤᱭᱚᱱ ᱠᱷᱚᱱ ᱥᱟᱱᱟᱢ ᱞᱮᱠᱟᱱ ᱵᱚᱛᱚᱨ ᱠᱚ, ᱟᱫᱚ ᱚᱱᱟ ᱫᱚ ᱥᱟᱺᱜᱤᱧᱚᱜ ᱢᱟ, ᱪᱟᱦᱮ ᱫᱚ ᱚᱱᱟ ᱫᱚ ᱫᱷᱟᱹᱨᱛᱤ ᱨᱮᱭᱟᱜ ᱵᱚᱛᱚᱨ ᱠᱟᱱ, ᱥᱚᱭᱛᱟᱱᱟᱜ ᱵᱚᱛᱚᱨ ᱠᱟᱱ, ᱜᱩᱡᱩᱜ ᱨᱮᱭᱟᱜ ᱵᱚᱛᱚᱨ ᱠᱟᱱ, ᱡᱟᱦᱟᱸ ᱞᱮᱠᱟᱱ ᱵᱚᱛᱚᱨ ᱜᱮ, ᱚᱱᱟ ᱡᱚᱛᱚᱣᱟᱜ ᱫᱚ ᱥᱟᱺᱜᱤᱧᱚᱜ ᱢᱟ᱾ ᱮᱱᱛᱮᱫ ᱯᱨᱚᱵᱷᱩ, ᱟᱢ ᱫᱚ ᱚᱱᱟ ᱠᱚ ᱪᱮᱛᱟᱱ ᱨᱮ ᱡᱤᱛᱮᱢ ᱧᱟᱢ ᱠᱮᱫᱟ᱾ ᱯᱨᱚᱵᱷᱩ, ᱡᱟᱣᱜᱮ ᱩᱱᱠᱩ ᱨᱮ ᱱᱚᱣᱟ ᱯᱟᱹᱛᱭᱟᱹᱣ ᱦᱩᱭᱩᱜ ᱢᱟ ᱡᱮ ᱟᱢ ᱫᱚ ᱩᱱᱠᱩ ᱡᱤᱭᱚᱱ ᱞᱟᱹᱜᱤᱫ ᱚᱱᱟ ᱜᱚᱜ ᱟᱜ ᱠᱚᱢ ᱯᱩᱨᱟᱹᱣᱮᱫ ᱠᱟᱱᱟ ᱢᱮᱱᱛᱮ, ᱟᱨ ᱩᱱᱠᱩ ᱫᱚ ᱱᱚᱣᱟ ᱠᱚ ᱯᱟᱹᱛᱭᱟᱹᱜ ᱢᱟ, ᱟᱢ ᱫᱚ ᱩᱱᱠᱩ ᱥᱟᱶᱛᱮ ᱡᱟᱣᱜᱮᱢ ᱛᱟᱦᱮᱱ ᱠᱟᱱᱟ, ᱩᱱᱠᱩ ᱞᱟᱦᱟ ᱞᱟᱦᱟᱛᱮᱢ ᱪᱟᱞᱟᱜ ᱠᱟᱱᱟ ᱢᱮᱱᱛᱮ᱾ ᱟᱨ ᱚᱱᱠᱟ ᱞᱮᱠᱟ ᱱᱚᱣᱟ ᱫᱷᱟᱹᱨᱛᱤ ᱨᱮ ᱢᱤᱢᱤᱫ ᱠᱚ ᱡᱤᱭᱚᱱ ᱠᱚ ᱠᱷᱮᱢᱟᱣ ᱢᱟ᱾ ᱯᱨᱚᱵᱷᱩ, ᱟᱹᱰᱤ ᱟᱹᱰᱤ ᱥᱟᱨᱦᱟᱣ, ᱟᱞᱮ ᱥᱟᱶᱛᱮᱢ ᱦᱩᱭᱱᱟ ᱟᱨ ᱟᱢ ᱫᱚᱢ ᱵᱷᱚᱨᱟᱜ ᱞᱮᱭᱟ᱾ ᱚᱱᱟ ᱡᱚᱛᱚ ᱠᱚ ᱧᱩᱛᱩᱢ ᱛᱮ ᱢᱤᱢᱤᱫ ᱠᱚ ᱵᱚᱛᱚᱨ ᱪᱟᱵᱟ ᱠᱟᱛᱮ ᱢᱤᱫᱴᱮᱱ ᱨᱟᱹᱥᱠᱟᱹᱣᱟᱱᱟᱜ ᱡᱤᱭᱚᱱ ᱫᱟᱱ ᱟᱞᱮ ᱢᱮ᱾ ᱥᱟᱱᱟᱢ ᱟᱢᱟᱜ ᱛᱤᱨᱮᱞᱮ ᱡᱤᱢᱟᱹ ᱠᱮᱫᱟ᱾ ᱱᱤᱭᱟᱹ ᱦᱩᱰᱤᱧ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ ᱛᱩᱞ ᱠᱤᱫᱟᱹᱧ᱾ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ, ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱨᱩᱛᱮ ᱠᱟᱹᱱᱟᱹᱧ ᱱᱚᱣᱟ ᱡᱤᱭᱚᱱ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱤᱥᱚᱨᱟᱜ ᱥᱚᱱᱚᱛ ᱢᱩᱞᱤᱞ ᱨᱮ᱾ ᱥᱩᱯᱨᱩᱛᱮ ᱠᱟᱹᱱᱟᱹᱧ ᱧᱟᱢᱚᱜ ᱤᱥᱚᱨᱟᱜ ᱥᱚᱱᱚᱛ ᱢᱩᱞᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱞᱤᱞ ᱨᱮ᱾ ᱥᱩᱯᱨᱩᱛᱮ ᱠᱟᱹᱱᱟᱹᱧ ᱧᱟᱢᱚᱜ ᱤᱥᱚᱨᱟᱜ ᱥᱚᱱᱚᱛ